ᱫᱚ ᱢᱤᱫᱴᱟᱝ ᱟᱯᱮ ᱪᱮᱢᱮᱫ ᱟᱥᱲᱟ ᱨᱮᱱ ᱢᱮᱢᱵᱚᱨ ᱠᱟᱱᱟ ᱠᱚ, ᱚᱸᱰᱮ ᱨᱮᱜᱩᱞᱟᱨ ᱠᱚ ᱦᱤᱡᱩᱜᱼᱟ, ᱢᱤᱫᱴᱟᱝ ᱫᱷᱚᱨᱚᱢ ᱠᱟᱛᱷᱟ, ᱵᱚᱸᱜᱟ ᱵᱩᱨᱩ ᱠᱟᱛᱷᱟ ᱠᱚ ᱪᱮᱫᱚᱜᱼᱟ, ᱢᱤᱫᱴᱟᱝ ᱠᱚ ᱯᱟᱲᱦᱟᱜᱼᱟ᱾ ᱢᱮᱱᱠᱷᱟᱱ ᱚᱸᱰᱮ ᱠᱷᱚᱱ ᱪᱮᱫ ᱠᱟᱛᱮᱫ ᱩᱱᱠᱩ ᱚᱠᱟ ᱞᱮᱠᱟ ᱨᱮᱠᱚ ᱢᱮᱱ ᱫᱟᱲᱮᱭᱟᱜ ᱠᱟᱱᱟ ᱫᱚ ᱟᱞᱮ ᱛᱮᱦᱮᱧ ᱫᱷᱚᱨᱚᱢ ᱵᱟᱹᱜᱤ ᱠᱟᱛᱮᱫ ᱠᱷᱨᱤᱥᱴᱤᱭᱟᱱ ᱨᱮᱞᱮ ᱢᱮᱥᱟᱜᱼᱟ? ᱵᱟᱝᱠᱷᱟᱱ ᱫᱚ ᱱᱚᱣᱟ ᱵᱤᱱ ᱵᱟᱨᱚᱱ ᱟᱠᱟᱱ ᱦᱚᱲ ᱠᱚ ᱠᱷᱚᱱ ᱫᱚ ᱥᱟᱞᱠᱷᱟᱱᱟᱜ ᱥᱚᱝᱜᱚᱴᱷᱚᱱ ᱨᱮ ᱯᱟᱞᱮ ᱵᱤᱥᱛᱤ ᱢᱮᱱᱟᱜ ᱠᱟᱜ ᱠᱚᱣᱟ᱾ ᱦᱮᱸ ᱪᱮ? ᱠᱷᱟᱹᱞᱤ ᱵᱟᱨᱚᱱ ᱦᱚᱲ ᱠᱚᱣᱟᱜ ᱥᱚᱝᱜᱚᱴᱷᱚᱱ ᱠᱟᱱᱟ ᱢᱮᱱᱛᱮ ᱵᱚ ᱢᱮᱱ ᱫᱟᱲᱮᱭᱟᱜᱼᱟ᱾ ᱢᱮᱱᱠᱷᱟᱱ ᱩᱱᱠᱩ ᱢᱤᱫ ᱫᱤᱱ ᱦᱚᱸ ᱟᱠᱚᱣᱟᱜ ᱢᱚᱪᱟ ᱠᱷᱚᱱ ᱠᱷᱨᱤᱥᱴᱤᱭᱟᱱ ᱫᱷᱚᱨᱚᱢ ᱞᱮ ᱜᱨᱚᱦᱚᱬᱟ ᱵᱟᱝᱠᱷᱟᱱ ᱫᱚ ᱚᱱᱠᱟ ᱢᱤᱫ ᱫᱤᱱ ᱦᱚᱸ ᱵᱟᱠᱚ ᱨᱚᱲ ᱟᱠᱟᱫ ᱠᱚᱣᱟ᱾ ᱟᱪᱪᱷᱟ, ᱱᱤᱛᱚᱜ ᱵᱷᱳᱨ ᱚᱠᱚᱭ ᱢᱟᱹᱡᱷᱤ ᱠᱚ ᱯᱟᱨᱜᱟᱱᱟ ᱠᱚ ᱢᱤᱫ ᱫᱤᱱ ᱜᱟᱱ ᱟᱹᱞᱤᱧ ᱥᱮᱠᱨᱮᱴᱟᱨᱤ ᱦᱩᱭᱛᱚ ᱢᱤᱫ ᱥᱮᱨᱢᱟ ᱞᱤᱧ ᱦᱩᱭᱩᱜ ᱠᱟᱱᱟ, ᱢᱮᱱᱠᱷᱟᱱ ᱚᱠᱚᱭ ᱦᱚᱸᱛᱚ ᱟᱹᱞᱤᱧ ᱴᱷᱮᱱ ᱢᱤᱫᱴᱟᱝ ᱜᱟᱱ ᱤᱱᱯᱷᱚᱨᱢᱮᱥᱚᱱ ᱵᱟᱠᱚ ᱮᱢ ᱟᱠᱟᱫᱼᱟ, ᱪᱮ ᱚᱠᱚᱭ ᱚᱨᱜᱟᱱᱟᱭᱡᱮᱥᱚᱱ ᱵᱟᱭ ᱮᱢ ᱟᱠᱟᱫᱼᱟ ᱡᱮ ᱵᱟᱝᱟ ᱟᱢ ᱱᱚᱣᱟ ᱜᱟᱶᱛᱟᱢ ᱪᱟᱹᱞᱩᱭᱮᱫᱼᱟ, ᱱᱚᱣᱟ ᱪᱮᱫᱟᱜ ᱮᱢ ᱵᱤᱵᱷᱨᱟᱱᱛᱚᱭᱮᱫ ᱠᱚᱣᱟ, ᱢᱤᱫᱴᱟᱝ ᱜᱟᱱ ᱯᱟᱨᱜᱟᱱᱟ ᱟᱹᱵᱤᱱ ᱠᱩᱞᱤ ᱠᱚᱵᱤᱱ᱾ ᱪᱤᱠᱟᱹᱛᱮ ᱟᱯᱮᱭᱟᱜ ᱛᱟᱹᱨᱤ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱚᱱᱟ ᱠᱚᱨᱮ ᱦᱚᱸ ᱧᱮᱞᱚᱜ ᱜᱮᱭᱟ ᱢᱤᱫᱴᱟᱝ ᱟᱹᱛᱩ ᱵᱷᱮᱜᱟᱨ ᱨᱮᱱᱟᱝ ᱪᱤᱛᱟᱹᱨ᱾ ᱢᱟᱱᱮ ᱢᱤᱫᱴᱟᱝ ᱡᱩᱫᱤ ᱚᱱᱟ ᱠᱟᱛᱷᱟ ᱵᱟᱝ ᱠᱚ ᱥᱟᱹᱨᱤᱭᱟᱜ ᱠᱟᱱᱟ, ᱵᱟᱝ ᱠᱚ ᱟᱸᱡᱚᱢᱮᱜᱼᱟ, ᱵᱟᱝ ᱠᱚ ᱜᱨᱚᱦᱚᱬᱮᱜᱼᱟ ᱜᱩᱨᱩ ᱜᱚᱢᱠᱮᱭᱟᱜ ᱠᱟᱛᱷᱟ ᱡᱟᱦᱟᱸ ᱵᱟᱠᱚ ᱵᱟᱲᱟᱭ ᱟᱠᱟᱫᱼᱟ ᱠᱚ, ᱢᱮᱱᱠᱷᱟᱱ ᱚᱱᱟ ᱤᱫᱤ ᱠᱟᱛᱮ ᱢᱤᱫᱴᱟᱝ ᱟᱹᱛᱩ ᱵᱷᱮᱜᱟᱨ ᱛᱤᱱᱟᱹᱜ ᱡᱚᱛᱷᱟᱛ ᱠᱟᱱᱟ? ᱢᱤᱫᱩᱜ ᱨᱮᱭᱟᱜ ᱢᱮᱱᱟᱜ ᱠᱷᱟᱱ ᱢᱤᱫᱴᱟᱝ ᱦᱚᱨᱛᱮ ᱪᱟᱞᱟᱜ ᱞᱟᱹᱠᱛᱤ ᱠᱟᱱᱟ, ᱱᱚᱣᱟ ᱢᱟ ᱴᱷᱤᱠ ᱜᱮ᱾ ᱢᱮᱱᱠᱷᱟᱱ ᱢᱤᱫᱩᱜ ᱤᱭᱟᱹᱛᱮ, ᱢᱤᱫᱩᱜ ᱢᱮᱱ ᱠᱟᱛᱮ, ᱢᱟᱱᱮ ᱟᱹᱛᱩ ᱵᱷᱟᱜᱽ ᱵᱷᱟᱜᱚᱜ ᱠᱟᱱ ᱫᱚ, ᱦᱟᱹᱴᱤᱧᱚᱜ ᱠᱟᱱ ᱫᱚ᱾ ᱠᱚ ᱮᱢᱟᱱ ᱜᱩᱨᱩ ᱠᱚ, ᱥᱤᱫ ᱜᱩᱨᱩ ᱠᱚ, ᱪᱤᱞᱤ ᱵᱚᱸᱜᱟ ᱜᱩᱨᱩ ᱠᱚ ᱢᱮᱱᱟᱜ ᱟᱠᱟᱫ ᱠᱚᱣᱟ, ᱱᱩᱠᱩᱣᱟᱜ ᱯᱟᱴ ᱟᱹᱛᱩ ᱫᱤᱥᱚᱢ ᱨᱮᱠᱚ ᱠᱚᱨᱟᱣᱮᱫᱼᱟ᱾ ᱟᱞᱮ ᱮᱞᱟᱠᱟ ᱨᱮ ᱡᱟᱦᱟᱸ ᱞᱮᱠᱟ ᱧᱮᱞᱚᱜᱚᱜ ᱠᱟᱱᱟ, ᱚᱠᱚᱭ ᱫᱚ ᱜᱚᱡᱚ ᱵᱟᱭᱟᱬᱤᱜ ᱠᱟᱱᱟᱭ, ᱚᱠᱚᱭ ᱫᱚ ᱢᱟᱛᱟᱫᱤᱜ ᱠᱟᱱᱟᱭ, ᱚᱠᱚᱭ ᱪᱮᱫ ᱥᱤᱵ ᱫᱷᱚᱨᱚᱢᱚᱜ ᱠᱟᱱᱟᱭ, ᱚᱠᱚᱭ ᱠᱨᱤᱥᱱᱟ ᱫᱷᱚᱨᱚᱢᱚᱜ ᱠᱟᱱᱟᱭ, ᱱᱩᱠᱩ ᱥᱮᱛᱟᱜ ᱟᱹᱭᱩᱵ ᱥᱮ ᱦᱟᱱᱟ ᱱᱟᱣᱟ ᱠᱚ ᱠᱟᱹᱢᱤᱭᱮᱫᱼᱟ᱾ ᱱᱩᱠᱩ ᱢᱟᱛᱚ ᱚᱠᱚᱭ ᱢᱟᱹᱡᱷᱤ ᱯᱟᱨᱜᱟᱱᱟ ᱠᱚ ᱵᱟᱠᱚ ᱞᱮᱵᱮᱫ ᱟᱠᱟᱫ ᱠᱚᱣᱟ, ᱵᱟᱠᱚ ᱥᱟᱵ ᱟᱠᱟᱫ ᱠᱚᱣᱟ᱾ ᱩᱱᱠᱩᱣᱟᱜ ᱤᱫᱤ ᱠᱟᱛᱮ ᱟᱹᱛᱩ ᱫᱤᱥᱚᱢ ᱨᱮ ᱢᱤᱫ ᱫᱤᱱ ᱜᱟᱱ ᱦᱚᱸ ᱵᱟᱠᱚ ᱵᱟᱨ ᱫᱚᱲᱮᱭᱟᱜᱼᱟ᱾ ᱪᱟᱞᱟᱣᱮᱱ 17 ᱛᱟᱹᱨᱤᱠᱷ ᱦᱤᱞᱳᱜ ᱡᱷᱟᱲᱠᱷᱚᱸᱰ ᱨᱮᱱᱟᱝ ᱯᱩᱨᱵᱤ ᱥᱤᱝᱵᱷᱩᱢ ᱨᱮᱱᱟᱝ ᱰᱩᱢᱵᱨᱤᱭᱟ ᱯᱨᱚᱠᱷᱚᱸᱰ ᱨᱤᱱ 12 ᱜᱚᱴᱟᱝ ᱟᱹᱛᱩ ᱨᱤᱱ ᱵᱟᱨᱚᱱ ᱟᱠᱟᱱ ᱦᱚᱲ ᱠᱚ ᱟᱠᱚᱨᱤᱱ ᱩᱯᱟᱭᱩᱠᱛᱚ ᱴᱷᱮᱱ ᱢᱤᱫᱴᱟᱝ ᱢᱮᱢᱳᱨᱮᱱᱰᱚᱢ ᱠᱚ ᱮᱢ ᱠᱮᱜᱼᱟ ᱟᱨ ᱱᱚᱣᱟ ᱠᱚ ᱞᱟᱹᱭ ᱠᱮᱜᱼᱟ ᱫᱚ ᱟᱞᱮ ᱥᱟᱨᱱᱟ ᱫᱷᱚᱨᱚᱢ ᱠᱷᱚᱱ ᱠᱷᱨᱤᱥᱴᱤᱭᱟᱱ ᱫᱷᱚᱨᱚᱢ ᱛᱮᱞᱮ ᱯᱚᱨᱤᱵᱚᱨᱛᱚᱱᱚᱜᱼᱟ ᱡᱩᱫᱤ ᱟᱞᱮᱭᱟᱜ ᱵᱟᱨᱚᱱ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱭ ᱦᱩᱭᱩᱜᱼᱟ᱾ ᱟᱨ ᱩᱱᱠᱩ ᱦᱚᱲ ᱢᱚᱴᱟᱢᱩᱴᱤ ᱵᱤᱥᱛᱤ ᱠᱟᱛᱮ, ᱢᱟᱱᱮ ᱡᱟᱦᱟᱸ ᱛᱤᱱᱟᱹᱝ ᱠᱚ ᱥᱮᱱ ᱟᱠᱟᱱᱟ ᱵᱤᱥᱛᱤ ᱠᱟᱛᱮ ᱥᱟᱨᱱᱟ ᱫᱷᱚᱨᱚᱢ ᱪᱮᱢᱮᱫ ᱟᱥᱲᱟ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ, ᱡᱟᱦᱟᱸ ᱫᱚ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ, ᱡᱷᱚᱨᱟᱰᱤ ᱨᱮ ᱦᱮᱰ ᱚᱯᱷᱤᱥ᱾ ᱟᱨ ᱵᱚᱸᱜᱟ ᱵᱩᱨᱩ ᱠᱟᱛᱷᱟ ᱤᱫᱤ ᱠᱟᱛᱮᱫ ᱩᱱᱠᱩᱣᱟᱜ ᱟᱹᱰᱤᱜᱟᱱ ᱢᱟᱱᱮ ᱢᱚᱛᱟᱱᱛᱚᱨ ᱢᱮᱱᱟᱜᱼᱟ, ᱵᱷᱮᱯᱮᱜᱮᱫ ᱢᱮᱱᱟᱜᱼᱟ᱾ ᱟᱨ ᱛᱤᱱᱟᱹᱜ ᱜᱟᱱ ᱫᱚ ᱮᱴᱟᱜ ᱮᱴᱟᱜ ᱜᱷᱚᱴᱚᱱᱟ ᱤᱫᱤ ᱠᱟᱛᱮᱫ ᱦᱚᱸ ᱱᱚᱝᱠᱟ 200 ᱟᱥᱯᱟᱥ ᱯᱚᱨᱤᱵᱟᱨ ᱠᱚ ᱵᱟᱨᱚᱱ ᱟᱠᱟᱫ ᱠᱚᱣᱟ ᱟᱨ ᱩᱱᱠᱩ ᱵᱷᱤᱛᱤᱨ ᱠᱷᱚᱱ 118 ᱯᱚᱨᱤᱵᱟᱨ ᱥᱮᱱ ᱠᱟᱛᱮᱫ ᱮᱱ ᱦᱤᱞᱳᱜ ᱠᱚ ᱚᱵᱷᱤᱡᱳᱜᱽ ᱟᱠᱟᱫᱼᱟ᱾ ᱱᱚᱣᱟ ᱠᱷᱚᱵᱚᱨ ᱦᱮᱡ ᱮᱱ ᱛᱟᱭᱚᱢ ᱜᱚᱴᱟ ᱯᱟᱲᱟ ᱢᱤᱫᱴᱟᱝ ᱦᱩᱞᱟᱹ ᱪᱟᱢᱠᱟᱭᱮᱱᱟ, ᱜᱚᱴᱟ ᱯᱟᱲᱟ ᱢᱤᱫᱴᱟᱝ ᱪᱟᱨᱪᱟᱭᱮᱱᱟ ᱫᱚ ᱱᱚᱝᱠᱟ ᱠᱚ ᱵᱟᱨᱚᱱᱮᱫ ᱠᱚᱣᱟ, ᱪᱤᱠᱟᱹᱭᱮᱫ ᱠᱚᱣᱟ ᱠᱚ ᱠᱷᱟᱹᱛᱤᱨ ᱫᱷᱚᱨᱚᱢ ᱠᱚ ᱯᱚᱨᱤᱵᱚᱨᱛᱚᱱᱮᱜᱼᱟ᱾ ᱛᱚ ᱱᱚᱣᱟ ᱠᱚ ᱤᱫᱤ ᱠᱟᱛᱮᱫ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱢᱮᱱᱟᱜ ᱟᱠᱟᱫᱮᱭᱟ ᱥᱟᱨᱱᱟ ᱫᱷᱚᱨᱚᱢ ᱪᱮᱢᱮᱫ ᱟᱥᱲᱟ ᱨᱤᱱᱤᱡ ᱡᱮᱱᱟᱨᱟᱞ ᱥᱮᱠᱨᱮᱴᱟᱨᱤ ᱱᱤᱲᱚᱢᱚᱬᱤ ᱢᱩᱨᱢᱩ ᱜᱚᱢᱠᱮ᱾ ᱜᱚᱢᱠᱮ ᱡᱚᱦᱟᱨ ᱜᱮ ᱟᱨ ᱥᱟᱹᱜᱩᱱ᱾ ᱡᱚᱦᱟᱨ, ᱡᱚᱦᱟᱨ᱾ ᱟᱪᱪᱷᱟ, ᱱᱚᱜᱼᱚᱭ ᱡᱮ ᱠᱷᱚᱵᱚᱨ ᱵᱤᱱ ᱧᱮᱞ ᱠᱮᱫ ᱜᱮᱭᱟ, ᱵᱟᱰᱟᱭ ᱠᱮᱫ ᱜᱮᱭᱟ ᱵᱤᱱ ᱯᱟᱞᱮ, ᱜᱚᱴᱟ ᱯᱟᱲᱟ ᱱᱚᱣᱟ ᱠᱟᱛᱷᱟ ᱪᱟᱨᱪᱟᱜ ᱠᱟᱱᱟ, ᱟᱨ ᱟᱯᱮ ᱥᱚᱝᱜᱚᱴᱷᱚᱱ ᱥᱟᱞᱟᱜ ᱡᱚᱯᱲᱟᱣ ᱟᱠᱟᱱ ᱦᱚᱲ ᱠᱚᱜᱮ ᱛᱮᱦᱮᱧ ᱠᱚ ᱢᱮᱱᱮᱜᱼᱟ, ᱟᱫᱚ ᱡᱩᱫᱤ ᱟᱞᱮᱭᱟᱜ ᱵᱟᱨᱚᱱ ᱪᱮᱛᱟᱱ ᱨᱮ ᱢᱤᱫᱴᱟᱝ ᱠᱟᱨᱡᱟᱱᱩᱥᱴᱷᱟᱱ ᱵᱟᱭ ᱤᱫᱤᱭᱟ, ᱢᱮᱱᱠᱷᱟᱱ ᱟᱞᱮ ᱥᱟᱨᱱᱟ ᱫᱷᱚᱨᱚᱢ ᱵᱟᱹᱜᱤ ᱠᱟᱛᱮᱫ ᱠᱷᱨᱤᱥᱴᱤᱭᱟᱱ ᱫᱷᱚᱨᱚᱢ ᱞᱮ ᱜᱨᱚᱦᱚᱱᱟ᱾ ᱢᱟᱱᱮ ᱪᱮᱫ ᱞᱮᱠᱟ ᱱᱚᱣᱟ ᱢᱮᱴᱚᱨ ᱪᱮᱫ ᱢᱮᱱᱟᱜ ᱟᱠᱟᱫᱼᱟ? ᱟᱯᱮ ᱦᱮᱰ ᱚᱯᱷᱤᱥ ᱵᱟᱞᱟ ᱯᱮ ᱵᱟᱲᱟᱭ ᱟᱠᱟᱫᱼᱟ ᱪᱮ ᱵᱟᱝ ᱜᱮ? ᱨᱚᱢᱮᱥ ᱵᱟᱹᱵᱩ, ᱡᱟᱦᱟᱸ ᱠᱩᱠᱞᱤ ᱵᱤᱱ ᱫᱚᱦᱚ ᱠᱮᱫ, ᱟᱹᱰᱤ ᱵᱷᱟᱹᱜᱤ ᱟᱨ ᱱᱟᱯᱟᱭ ᱠᱟᱛᱷᱟ ᱠᱟᱱᱟ᱾ ᱪᱮᱠᱟᱛᱮ ᱱᱚᱝᱠᱟᱱᱟᱜ ᱠᱟᱛᱷᱟ ᱥᱚᱢᱟᱡᱽ ᱥᱟᱶᱛᱟ ᱨᱮᱭᱟᱜ ᱡᱟᱦᱟᱸ ᱛᱤᱱᱟᱹᱜ ᱜᱮ ᱟᱱᱟᱴ ᱱᱤᱛ ᱚᱠᱛᱚ ᱨᱮ ᱪᱟᱞᱟᱜ ᱠᱟᱱᱟ, ᱜᱟᱶᱛᱟ ᱪᱮᱛᱟᱱ ᱨᱮ ᱪᱟᱞᱟᱜ ᱠᱟᱱᱟ, ᱟᱹᱰᱤᱜᱟᱱ ᱨᱟᱡᱽᱱᱤᱛᱤ ᱨᱮ ᱪᱟᱞᱟᱜ ᱠᱟᱱᱟ, ᱟᱹᱰᱤ ᱞᱮᱠᱟ ᱜᱩᱞᱢᱟᱞ ᱪᱟᱹᱞᱩ ᱟᱠᱟᱱᱟ᱾ ᱚᱱᱟ ᱦᱤᱥᱟᱹᱵ ᱛᱮ ᱱᱚᱣᱟ ᱠᱩᱠᱞᱤ ᱵᱤᱱ ᱫᱚᱦᱚ ᱠᱮᱫ, ᱟᱹᱰᱤ ᱞᱤᱧ ᱥᱟᱨᱦᱟᱣ ᱵᱤᱱᱟ᱾ ᱢᱮᱱᱠᱷᱟᱱ ᱛᱮᱦᱮᱧ ᱡᱟᱦᱟᱸ ᱵᱷᱟᱨᱟᱵᱷᱟᱹᱨ ᱠᱚ ᱢᱟᱠᱟᱣ ᱞᱤᱧᱟ, ᱟᱹᱞᱤᱧ ᱛᱮᱦᱮᱧ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱡᱮᱱᱟᱨᱮᱞ ᱥᱮᱠᱨᱮᱴᱟᱨᱤ ᱞᱮᱠᱟᱛᱮ, ᱛᱚᱵᱮ ᱱᱚᱣᱟ ᱜᱟᱶᱛᱟ ᱨᱮ ᱡᱟᱦᱟᱸ ᱛᱤᱱᱟᱹᱜ ᱜᱮ ᱢᱮᱢᱵᱟᱨᱥᱤᱯ ᱥᱟᱨᱱᱟ ᱫᱷᱚᱨᱚᱢ ᱪᱮᱢᱮᱫ ᱟᱥᱲᱟ, ᱱᱚᱰᱮ ᱫᱚ ᱱᱟᱜ ᱴᱷᱟᱹᱣᱠᱟᱹ ᱢᱮᱱ ᱟᱠᱟᱱᱟ ᱡᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ, ᱪᱮᱢᱮᱫᱚᱜ ᱟᱥᱲᱟ ᱠᱟᱱᱟ, ᱪᱮᱫᱚᱜ ᱨᱮᱭᱟᱜ ᱚᱱᱩᱥᱴᱷᱟᱱ ᱠᱟᱱᱟ᱾ ᱱᱚᱣᱟ ᱟᱥᱲᱟ ᱨᱮ ᱡᱟᱦᱟᱸ ᱛᱤᱱᱟᱹᱜ ᱜᱮ ᱱᱚᱣᱟ ᱜᱟᱶᱛᱟ ᱨᱮᱱᱟᱜ ᱵᱟᱠᱷᱟᱱ ᱟᱵᱚ ᱛᱮᱦᱮᱧ ᱜᱩᱨᱩ ᱜᱚᱢᱠᱮ ᱡᱟᱦᱟᱸ ᱠᱟᱛᱷᱟ ᱠᱚᱭ ᱞᱟᱹᱭᱮᱜᱼᱟ, ᱵᱟᱠᱷᱟᱱ ᱡᱟᱦᱟᱸ ᱠᱟᱛᱷᱟ ᱠᱚ ᱦᱟᱯᱲᱟᱢ ᱠᱚᱣᱟᱜ ᱠᱚᱭ ᱚᱞ ᱫᱚᱦᱚ ᱟᱠᱟᱫᱼᱟ, ᱱᱚᱣᱟ ᱠᱚ ᱞᱮᱠᱟᱛᱮᱭᱟᱜ ᱜᱮ ᱱᱚᱰᱮ ᱫᱚ ᱪᱟᱨᱪᱟᱜ ᱠᱟᱱᱟ᱾ ᱛᱚᱵᱮ ᱱᱚᱣᱟ ᱨᱮ ᱡᱟᱦᱟᱸ ᱛᱤᱱᱟᱹᱜ ᱦᱚᱲ ᱠᱚ ᱵᱟᱛᱟᱣᱮᱫᱼᱟ ᱠᱚ, ᱢᱟᱱᱟᱣᱮᱫᱼᱟ ᱠᱚ, ᱵᱟᱠᱷᱟᱱ ᱱᱚᱣᱟ ᱠᱚ ᱩᱭᱦᱟᱹᱨ ᱟᱠᱟᱫᱼᱟ ᱠᱚ, ᱱᱩᱠᱩ ᱫᱚ ᱱᱚᱰᱮ ᱫᱚ ᱢᱤᱫᱴᱟᱝ ᱨᱟᱭ ᱢᱮᱱᱟᱜᱼᱟ ᱡᱮ ᱢᱤᱫᱴᱟᱝ ᱢᱮᱢᱵᱟᱨᱥᱤᱯ ᱢᱮᱱᱟᱜᱼᱟ᱾ ᱢᱮᱢᱵᱟᱨᱥᱤᱯ ᱮᱱ ᱠᱷᱟᱱᱮ ᱱᱩᱭ ᱱᱚᱣᱟ ᱡᱟᱦᱟᱸ ᱜᱮ, ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱯᱩᱱᱭᱟᱹ ᱯᱚᱱᱚᱛ ᱛᱮᱠᱚ ᱴᱷᱟᱹᱣᱠᱟᱹ ᱞᱮᱫ ᱵᱮᱫ ᱠᱩᱸᱫᱽᱨᱤ ᱨᱮᱱᱟᱝ ᱠᱟᱛᱷᱟ, ᱯᱟᱨᱟᱵᱽ ᱯᱩᱱᱟᱹᱭ ᱨᱮᱱᱟᱝ ᱠᱟᱛᱷᱟ ᱜᱮ ᱱᱟᱦᱟᱜ ᱱᱚᱰᱮ ᱫᱚ ᱪᱟᱨᱪᱟᱜ ᱠᱟᱱᱟ᱾ ᱟᱫᱚ ᱚᱱᱟ ᱪᱟᱨᱪᱟ ᱞᱮᱠᱟ ᱛᱮᱜᱮ ᱛᱮᱦᱮᱧ ᱡᱟᱦᱟᱸ ᱛᱤᱱᱟᱹᱜ ᱜᱮ ᱱᱤᱛᱚᱜ ᱜᱩᱞᱢᱟᱞ ᱦᱩᱭ ᱟᱠᱟᱱᱟ, ᱵᱟᱠᱷᱟᱱ ᱡᱟᱦᱟᱸ ᱡᱟᱦᱟᱸ ᱟᱹᱛᱩ ᱠᱚᱠᱚ ᱢᱮᱢᱵᱟᱨ ᱠᱟᱛᱮ ᱛᱮᱦᱮᱧ ᱠᱩᱱᱟᱹᱢᱤ ᱥᱚᱨᱦᱟᱭ ᱤᱫᱤ ᱠᱟᱛᱮ ᱠᱚ ᱵᱟᱨᱚᱱ ᱦᱚᱪᱚ ᱟᱠᱟᱱᱟ, ᱱᱚᱣᱟ ᱫᱚ ᱚᱯᱷᱤᱥᱤᱭᱟᱞᱤ ᱟᱞᱮ ᱴᱷᱮᱱ ᱱᱚᱝᱠᱟᱱᱟᱜ ᱟᱨᱫᱟᱥ ᱟᱹᱨᱤ ᱠᱚ ᱮᱢᱟ ᱱᱩᱠᱩ ᱠᱚᱲᱟ ᱠᱚᱦᱚᱸ᱾ ᱪᱮᱠᱟᱛᱮ ᱱᱩᱠᱩ ᱥᱟᱞᱟᱜ ᱦᱚᱸ ᱜᱟᱯᱟᱞᱢᱟᱨᱟᱣ ᱡᱟᱦᱟᱸ ᱛᱤᱱᱟᱹᱜ ᱜᱮ ᱪᱟᱞᱟᱜ ᱠᱟᱱᱟ, ᱜᱟᱯᱟᱞᱢᱟᱨᱟᱣ ᱦᱤᱥᱟᱹᱵ ᱛᱮᱫᱚ ᱱᱩᱠᱩ ᱡᱚᱠᱷᱚᱱ ᱚᱯᱷᱤᱥ ᱨᱮᱭᱟᱜ ᱫᱟᱭᱤᱛᱛᱚ ᱦᱩᱱᱟᱹᱝ ᱠᱚ ᱮᱢ ᱠᱮᱭᱟ, ᱡᱮ ᱚᱯᱷᱤᱥ ᱠᱚ ᱮᱢᱟᱭᱟ ᱡᱮ ᱟᱞᱮ ᱟᱢᱮ ᱢᱮᱢᱵᱟᱨ ᱟᱠᱟᱫ ᱞᱮᱭᱟ ᱟᱨ ᱱᱚᱣᱟ ᱟᱢ ᱟᱞᱮᱭᱟᱜ ᱠᱟᱛᱷᱟ ᱵᱤᱪᱟᱹᱨ ᱢᱮ᱾ ᱪᱮᱫᱟᱜ ᱟᱞᱮ ᱛᱮᱦᱮᱧ ᱱᱚᱣᱟ ᱢᱟᱹᱡᱷᱤ ᱠᱚ, ᱯᱟᱨᱜᱟᱱᱟ ᱠᱚ ᱱᱚᱣᱟ ᱜᱟᱶᱛᱟ ᱨᱮᱭᱟᱜ ᱠᱟᱹᱢᱤ ᱦᱚᱨᱟ, ᱜᱩᱨᱩ ᱠᱤᱱᱟᱜ ᱠᱟᱹᱢᱤ ᱦᱚᱨᱟ ᱪᱮᱫᱟᱜ ᱵᱟᱠᱚ ᱠᱩᱥᱤᱭᱟᱜ ᱠᱟᱱᱟ? ᱱᱚᱣᱟ ᱞᱮᱠᱟᱛᱮ ᱡᱩᱫᱤ ᱦᱩᱱᱟᱹᱝ ᱟᱠᱚ ᱞᱤᱠᱷᱤᱛ ᱠᱚ ᱮᱢᱟ, ᱮᱱᱠᱷᱟᱱ ᱚᱯᱷᱤᱥ ᱡᱟᱦᱟᱱᱟᱜ ᱜᱮ ᱥᱴᱮᱯ ᱤᱫᱤᱭᱟ᱾ ᱛᱚᱵᱮ ᱱᱚᱣᱟ ᱨᱮᱱᱟᱝ ᱠᱟᱹᱢᱤ ᱦᱚᱨᱟ ᱛᱮ ᱡᱚᱠᱷᱚᱱ ᱡᱟᱦᱟᱸ ᱛᱤᱱᱟᱹᱜ ᱜᱮ ᱢᱮᱢᱵᱟᱨ ᱢᱮᱱᱟᱜ ᱟᱠᱟᱫ, ᱡᱟᱦᱟᱸ ᱡᱮ ᱟᱹᱛᱩ ᱦᱩᱭ ᱟᱠᱟᱱᱟ, ᱡᱟᱦᱟᱸ ᱞᱮᱠᱟ ᱦᱩᱰᱤᱧ ᱟᱥᱛᱤ ᱦᱩᱭᱩᱜ ᱟᱨ ᱚᱱᱟ ᱥᱩᱨ ᱥᱩᱨ ᱠᱮ ᱡᱟᱦᱟᱸ ᱟᱹᱛᱩ ᱠᱚ ᱦᱩᱭᱩᱜ, ᱱᱚᱣᱟ ᱠᱚᱨᱮᱱᱟᱜ ᱠᱟᱛᱷᱟ ᱡᱟᱦᱟᱸ ᱵᱚᱱ ᱧᱮᱞᱮᱜᱼᱟ, ᱱᱩᱠᱩ ᱦᱚᱲ ᱠᱚ ᱡᱚᱠᱷᱚᱱ ᱠᱚ ᱚᱥᱩᱵᱤᱫᱷᱟᱭᱮᱱᱟ, ᱱᱩᱠᱩ ᱫᱚ ᱰᱟᱭᱨᱮᱠᱴ ᱱᱟᱦᱟᱜ ᱚᱠᱟ ᱞᱮᱠᱟᱱ ᱪᱮᱫ ᱩᱭᱦᱟᱹᱨ ᱛᱮ ᱪᱚ ᱱᱩᱠᱩ ᱫᱚ ᱮᱠᱫᱚᱢ ᱢᱟᱱᱮ ᱰᱤᱥᱤᱰᱮᱱᱴ, ᱵᱟᱠᱷᱟᱱ ᱫᱚ ᱠᱤᱪᱷᱤ ᱜᱟᱱ ᱨᱟᱡᱽᱱᱤᱛᱤ ᱦᱚᱲᱟᱜ ᱩᱭᱦᱟᱹᱨ ᱛᱮ ᱡᱟᱦᱟᱸ ᱵᱤᱰᱤᱳ ᱴᱷᱮᱱ ᱠᱚ ᱪᱟᱞᱟᱜ ᱠᱟᱱᱟ, ᱱᱚᱰᱮ ᱫᱚ ᱱᱚᱣᱟ ᱨᱮᱱᱟᱝ ᱚᱠᱟ ᱞᱮᱠᱟᱱᱟᱜ ᱨᱟᱭ ᱦᱚᱸ ᱵᱟᱭ ᱧᱟᱢᱚᱜᱼᱟ᱾ ᱱᱤᱱᱟᱹᱜ ᱴᱷᱤᱠᱟᱹ ᱠᱟᱜ ᱵᱤᱱ, ᱵᱷᱟᱨᱚᱛ ᱡᱟᱠᱟᱛ ᱵᱤᱞᱠᱩᱞ, ᱚᱱᱟ ᱠᱟᱛᱷᱟ ᱢᱟ ᱴᱷᱤᱠ ᱜᱮᱭᱟ᱾ ᱢᱟᱱᱮ ᱱᱚᱣᱟ ᱵᱚᱸᱜᱟ ᱵᱩᱨᱩ ᱨᱮᱱᱟᱜ ᱠᱟᱛᱷᱟ ᱢᱤᱫᱴᱟᱝ ᱩᱯᱟᱭᱩᱠᱛᱚ ᱪᱮ ᱵᱤᱰᱤᱳ ᱪᱮᱫ ᱨᱟᱭ ᱮ ᱮᱢᱟ ᱵᱤᱱᱟ? ᱟᱡ ᱪᱮᱫ ᱮ ᱵᱟᱰᱟᱭ ᱟᱠᱟᱫ ᱟᱵᱚᱣᱟᱜ ᱵᱚᱸᱜᱟ ᱵᱩᱨᱩ ᱠᱟᱛᱷᱟ? ᱦᱮᱸ, ᱱᱚᱣᱟ ᱢᱟᱞᱟᱝ ᱜᱟᱞᱢᱟᱨᱟᱣ ᱜᱮᱭᱟ, ᱢᱮᱱᱠᱷᱟᱱ ᱱᱤᱱᱟᱹᱜ ᱢᱟᱲᱟᱝ ᱵᱟᱲᱟᱭ ᱥᱟᱱᱟᱧᱟ, ᱫᱚ ᱢᱤᱫᱴᱟᱝ ᱟᱯᱮ ᱪᱮᱢᱮᱫ ᱟᱥᱲᱟ ᱨᱮᱱ ᱢᱮᱢᱵᱚᱨ ᱠᱟᱱᱟ ᱠᱚ ᱩᱱᱠᱩ, ᱚᱸᱰᱮ ᱨᱮᱜᱩᱞᱟᱨ ᱠᱚ ᱦᱤᱡᱩᱜᱼᱟ, ᱢᱤᱫᱴᱟᱝ ᱫᱷᱚᱨᱚᱢ ᱠᱟᱛᱷᱟ, ᱵᱚᱸᱜᱟ ᱵᱩᱨᱩ ᱠᱟᱛᱷᱟ ᱠᱚ ᱪᱮᱫᱚᱜᱼᱟ, ᱢᱤᱫᱴᱟᱝ ᱠᱚ ᱯᱟᱲᱦᱟᱜᱼᱟ, ᱢᱮᱱᱠᱷᱟᱱ ᱚᱸᱰᱮ ᱠᱷᱚᱱ ᱪᱮᱫ ᱠᱟᱛᱮᱫ ᱩᱱᱠᱩ ᱚᱠᱟ ᱞᱮᱠᱟ ᱨᱮᱠᱚ ᱢᱮᱱ ᱫᱟᱲᱮᱭᱟᱜ ᱠᱟᱱᱟ ᱫᱚ ᱟᱞᱮ ᱛᱮᱦᱮᱧ ᱫᱷᱚᱨᱚᱢ ᱵᱟᱹᱜᱤ ᱠᱟᱛᱮᱫ ᱠᱷᱨᱤᱥᱴᱤᱭᱟᱱ ᱨᱮᱞᱮ ᱢᱮᱥᱟᱜᱼᱟ ᱵᱟᱝᱠᱷᱟᱱ ᱫᱚ? ᱱᱚᱣᱟ ᱢᱤᱫᱴᱟᱝ ᱚᱠᱟ ᱞᱮᱠᱟ ᱨᱮᱠᱚ ᱢᱮᱱ ᱫᱟᱲᱮᱭᱟᱜ ᱠᱟᱱᱟ? ᱦᱳᱭ, ᱱᱚᱣᱟ ᱡᱟᱦᱟᱸ ᱠᱟᱛᱷᱟ ᱫᱚ ᱚᱠᱟ ᱞᱮᱠᱟᱱᱟᱜ, ᱢᱟᱱᱮ, ᱟᱹᱲᱤᱥ ᱠᱟᱹᱦᱤᱥ ᱪᱮ ᱨᱟᱹᱜᱤ ᱛᱮ ᱪᱮᱫ ᱞᱮᱠᱟ ᱠᱚ ᱢᱮᱱ ᱟᱠᱟᱜᱼᱟ, ᱱᱚᱣᱟ ᱠᱟᱛᱷᱟ ᱫᱚ, ᱚᱱᱟ ᱫᱚ ᱟᱠᱚᱣᱟᱜ ᱞᱮᱠᱟᱱᱟᱜ ᱠᱟᱛᱷᱟ ᱠᱟᱱᱟ᱾ ᱡᱮᱦᱮᱛᱩ ᱚᱯᱷᱤᱥ ᱨᱮ ᱱᱚᱣᱟ ᱨᱮᱱᱟᱝ ᱪᱮᱫ ᱦᱚᱸ ᱟᱨᱫᱟᱥ ᱵᱟᱹᱪᱩᱜᱼᱟ, ᱠᱟᱛᱷᱟ ᱵᱟᱹᱪᱩᱜᱼᱟ, ᱚᱱᱟ ᱦᱤᱥᱟᱹᱵ ᱛᱮ ᱟᱹᱞᱤᱧ ᱚᱱᱟ ᱨᱮᱭᱟᱜ ᱫᱚ ᱱᱟᱦᱟᱜ ᱡᱚᱵᱟᱵ ᱵᱟᱹᱞᱤᱧ ᱮᱢ ᱫᱟᱲᱮᱭᱟᱜᱼᱟ᱾ ᱚᱱᱟ ᱫᱚ ᱴᱷᱟᱹᱣᱠᱟᱹ ᱠᱟᱛᱷᱟ ᱠᱟᱱᱟ ᱡᱮ ᱱᱩᱠᱩ ᱪᱮᱫ ᱩᱭᱦᱟᱹᱨ ᱛᱮ, ᱪᱮᱫ ᱢᱚᱱᱮᱛᱮ, ᱪᱮᱫ ᱠᱟᱹᱦᱤᱥ ᱛᱮᱠᱚ ᱞᱟᱹᱭᱮᱜᱼᱟ ᱠᱚ, ᱵᱟᱠᱷᱟᱱ ᱠᱚ ᱨᱚᱲᱮᱜᱼᱟ ᱠᱚ, ᱚᱱᱟ ᱨᱮᱭᱟᱜ ᱫᱚ ᱱᱟᱦᱟᱜ ᱟᱠᱚ ᱥᱟᱞᱟᱜ ᱜᱮ ᱪᱚᱨᱪᱟ ᱞᱮ ᱮᱱᱟᱝ ᱵᱟᱲᱟᱭᱚᱜᱼᱟ᱾ ᱛᱚᱵᱮ ᱚᱯᱷᱤᱥ ᱨᱮ ᱱᱚᱝᱠᱟᱱᱟᱜ ᱠᱟᱛᱷᱟ ᱫᱚ ᱱᱟᱦᱟᱜ ᱱᱚᱣᱟ ᱫᱚ ᱵᱟᱝ ᱠᱟᱱᱟ ᱡᱮ ᱛᱮᱦᱮᱧ ᱡᱟᱦᱟᱸ ᱜᱮ ᱵᱟᱲᱟᱭ ᱥᱟᱱᱟ ᱞᱤᱧᱟ, ᱢᱟᱱᱮ ᱱᱚᱰᱮ ᱢᱟᱱᱮ ᱫᱷᱚᱨᱚᱢ ᱠᱟᱛᱷᱟ ᱠᱚ ᱪᱮᱫ ᱮᱱᱟ, ᱱᱚᱰᱮ ᱠᱷᱚᱱ ᱪᱮᱫ ᱠᱟᱛᱮ ᱠᱚ ᱥᱮᱱ ᱮᱱᱟ, ᱦᱮᱸ ᱪᱮ? ᱟᱵᱚ ᱵᱚᱸᱜᱟ ᱵᱩᱨᱩ ᱠᱟᱛᱷᱟ ᱠᱚ ᱢᱚᱱᱮ ᱠᱚᱨᱮ ᱠᱚ ᱪᱮᱫ ᱮᱱᱟ, ᱪᱮᱫ ᱠᱟᱛᱮ ᱥᱮ ᱢᱤᱫᱴᱟᱝ ᱜᱮᱭᱟᱱ ᱥᱮᱭᱟᱱ ᱦᱚᱲ, ᱢᱟᱱᱮ ᱡᱮᱛᱮᱭᱟᱜ ᱵᱟᱲᱟᱭ ᱠᱮᱫ ᱦᱚᱲ, ᱫᱷᱚᱨᱚᱢᱮ ᱩᱨᱩᱢ ᱠᱮᱫ ᱦᱚᱲ, ᱩᱱᱤ ᱢᱮᱱᱟᱭ ᱡᱩᱫᱤ ᱤᱧ ᱠᱷᱨᱤᱥᱴᱤᱭᱟᱱᱚᱜ ᱟᱹᱧ, ᱮᱱᱠᱷᱟᱱ ᱦᱟᱦᱟᱲᱟᱜ ᱢᱤᱫᱴᱟᱝ ᱵᱟᱭ ᱵᱩᱡᱷᱟᱹᱜᱼᱟ? ᱟᱹᱵᱤᱱ ᱮᱠᱡᱟᱢᱯᱚᱞ ᱞᱮᱠᱟᱛᱮ ᱧᱮᱞ ᱵᱤᱱ, ᱵᱟᱨᱚᱱ ᱟᱠᱟᱱ ᱦᱚᱲ ᱠᱚ ᱠᱷᱚᱱ ᱫᱚ ᱥᱟᱞᱠᱷᱟᱱ ᱟᱜ ᱥᱚᱝᱜᱚᱴᱷᱚᱱ ᱨᱮ ᱯᱟᱞᱮ ᱵᱤᱥᱛᱤ ᱢᱮᱱᱟᱜ ᱟᱠᱟᱫ ᱠᱚᱣᱟ᱾ ᱦᱮᱸ ᱪᱮ? ᱠᱷᱟᱹᱞᱤ ᱵᱟᱨᱚᱱ ᱦᱚᱲ ᱠᱚᱣᱟᱜ ᱜᱮ ᱥᱚᱝᱜᱚᱴᱷᱚᱱ ᱠᱟᱱᱟ ᱢᱮᱱᱛᱮ ᱵᱚ ᱢᱮᱱ ᱫᱟᱲᱮᱭᱟᱜᱼᱟ᱾ ᱢᱮᱱᱠᱷᱟᱱ ᱩᱱᱠᱩ ᱢᱤᱫ ᱫᱤᱱ ᱦᱚᱸ ᱟᱠᱚᱣᱟᱜ ᱢᱚᱪᱟ ᱠᱷᱚᱱ ᱠᱷᱨᱤᱥᱴᱤᱭᱟᱱ ᱫᱷᱚᱨᱚᱢ ᱞᱮ ᱜᱨᱚᱦᱚᱬᱟ ᱵᱟᱝᱠᱷᱟᱱ ᱫᱚ, ᱚᱱᱠᱟ ᱢᱤᱫ ᱫᱤᱱ ᱦᱚᱸ ᱵᱟᱠᱚ ᱨᱚᱲ ᱵᱟᱲᱟ ᱟᱠᱟᱫᱟ᱾ ᱮᱱ ᱨᱮᱦᱚᱸ ᱟᱠᱚ ᱥᱟᱨᱱᱟ ᱫᱷᱚᱨᱚᱢ ᱨᱮᱱᱟᱜ ᱰᱤᱢᱟᱱᱰ ᱢᱤᱫᱴᱟᱝ ᱠᱚ ᱫᱚᱦᱚ ᱟᱠᱟᱫᱼᱟ, ᱟᱱᱫᱳᱞᱚᱱ ᱟᱠᱟᱫᱼᱟ ᱠᱚ, ᱨᱟᱞᱤ ᱟᱠᱟᱫᱼᱟ ᱠᱚ᱾ ᱢᱮᱱᱠᱷᱟᱱ ᱱᱩᱠᱩ, ᱢᱟᱱᱮ, ᱱᱚᱣᱟ ᱢᱤᱫᱴᱟᱝ ᱵᱚᱸᱜᱟ ᱵᱩᱨᱩ ᱨᱮᱱᱟᱜ ᱤᱫᱤ ᱠᱟᱛᱮ ᱡᱟᱦᱟᱸ ᱵᱷᱮᱯᱮᱜᱮᱫ ᱪᱟᱹᱞᱩᱭᱮᱱᱟ, ᱱᱚᱣᱟ ᱢᱟ ᱰᱤᱥᱤ ᱢᱟ ᱵᱟᱭ ᱥᱚᱢᱟᱫᱷᱟᱱᱟ, ᱱᱚᱣᱟ ᱟᱹᱛᱩ ᱨᱮᱜᱮ ᱥᱚᱢᱟᱫᱷᱟᱱᱚᱜᱼᱟ᱾ ᱟᱹᱛᱩ ᱨᱮᱜᱮ ᱜᱟᱞᱢᱟᱨᱟᱣ ᱛᱮᱦᱮᱧ ᱦᱩᱭ ᱞᱮᱱᱟ, ᱜᱟᱯᱟ ᱦᱩᱭᱩᱜᱼᱟ, ᱢᱮᱭᱟᱝ ᱦᱩᱭ ᱞᱮᱱᱟ, ᱚᱱᱠᱟ ᱜᱟᱞᱢᱟᱨᱟᱣ ᱯᱨᱚᱥᱮᱥ ᱯᱨᱚᱥᱮᱥ ᱛᱮᱜᱮ ᱥᱚᱢᱟᱫᱷᱟᱱᱚᱜᱼᱟ᱾ ᱢᱮᱱᱠᱷᱟᱱ ᱢᱤᱫᱴᱟᱝ ᱩᱱᱟᱹᱜ ᱜᱮᱭᱟᱱ ᱥᱮᱭᱟᱱ ᱦᱚᱲ, ᱫᱷᱚᱨᱚᱢ ᱩᱨᱩᱢ ᱦᱚᱲ ᱚᱠᱟ ᱞᱮᱠᱟᱨᱮ ᱢᱮᱱ ᱫᱟᱲᱮᱭᱟᱜ ᱠᱟᱱᱟᱭ, ᱛᱚ ᱢᱤᱫᱴᱟᱝ, ᱢᱟᱱᱮ, ᱫᱷᱚᱨᱚᱢᱤᱧ ᱵᱚᱫᱚᱞᱟ? ᱟᱯᱮ ᱦᱚᱸ ᱱᱚᱝᱠᱟᱱ ᱥᱤᱠᱠᱷᱟ ᱪᱮᱫ ᱯᱮ ᱮᱢᱟ ᱠᱚ ᱠᱟᱱᱟ, ᱟᱫᱚ ᱩᱱᱠᱩ ᱱᱚᱝᱠᱟ ᱠᱚ ᱢᱮᱱ ᱫᱟᱲᱮᱭᱟᱜ ᱠᱟᱱᱟ? ᱧᱮᱞ ᱵᱤᱱ, ᱟᱞᱮ ᱱᱚᱰᱮ ᱡᱟᱦᱟᱸ ᱛᱤᱱᱟᱹᱜ ᱥᱤᱠᱠᱷᱟ ᱞᱮ ᱮᱢᱟ ᱠᱚ ᱠᱟᱱᱟ, ᱚᱱᱠᱟᱱᱟᱜ ᱫᱷᱚᱨᱚᱢ ᱵᱟᱹᱲᱤᱡ ᱪᱮ ᱫᱷᱚᱨᱚᱢᱟᱜ ᱮᱴᱠᱮᱴᱚᱬᱮ ᱞᱮᱠᱟᱱᱟᱜ ᱫᱚ ᱵᱟᱝ ᱜᱮ᱾ ᱛᱮᱦᱮᱧ ᱡᱟᱦᱟᱸ ᱫᱤᱥᱚᱢ ᱦᱚᱲ ᱛᱮᱠᱚ ᱥᱟᱹᱨᱤ ᱟᱠᱟᱫ, ᱢᱤᱫᱴᱟᱝ ᱱᱚᱣᱟ ᱡᱟᱹᱛᱤ ᱨᱮᱱᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱠᱚ ᱟᱨ ᱡᱟᱦᱟᱸ ᱛᱤᱱᱟᱹᱜ ᱜᱮ ᱨᱟᱭᱨᱤᱛ ᱠᱚ ᱡᱚᱠᱷᱚᱱ ᱦᱟᱱᱛᱮ ᱱᱟᱛᱮ ᱪᱟᱵᱟᱭᱮᱱᱟ, ᱚᱠᱟ ᱚᱠᱛᱚ ᱠᱷᱚᱱ ᱪᱚ ᱱᱚᱣᱟ ᱠᱚ ᱪᱮᱫ ᱞᱮᱠᱟᱛᱮ ᱪᱚ ᱵᱚ ᱦᱤᱲᱤᱧ ᱠᱮᱜᱼᱟ, ᱦᱮᱲᱟ ᱠᱮᱜᱼᱟ ᱵᱚ, ᱵᱟᱹᱲᱤᱡ ᱠᱮᱜᱼᱟ ᱵᱚ, ᱱᱚᱣᱟ ᱠᱚ ᱢᱤᱫᱴᱟᱝ ᱥᱠᱩᱞ ᱢᱟᱫᱽᱫᱷᱚᱢ ᱛᱮ ᱱᱚᱣᱟ ᱡᱚᱠᱷᱚᱱ ᱵᱚ ᱥᱤᱠᱠᱷᱟ ᱵᱚ ᱮᱢᱟ ᱠᱚ ᱠᱟᱱᱟ, ᱱᱚᱣᱟ ᱥᱤᱠᱠᱷᱟ ᱮᱢ ᱫᱚ ᱱᱟᱦᱟᱜ ᱟᱞᱮ ᱦᱳᱭᱛᱳ ᱡᱟᱦᱟᱱᱟᱜ ᱜᱮᱵᱚ ᱩᱭᱦᱟᱹᱨ ᱟᱠᱟᱫ ᱨᱮᱦᱚᱸ ᱜᱮ, ᱟᱞᱮᱭᱟᱜ ᱵᱟᱹᱲᱤᱡ ᱫᱚ ᱟᱞᱮ ᱫᱚ ᱵᱟᱞᱮ ᱵᱷᱟᱹᱵᱤᱭᱮᱜᱼᱟ᱾ ᱛᱚᱵᱮ ᱱᱩᱠᱩ ᱡᱟᱦᱟᱸ ᱛᱤᱱᱟᱹᱜ ᱦᱚᱲ ᱟᱞᱮ ᱴᱷᱮᱱ ᱠᱷᱚᱱ ᱱᱚᱣᱟ ᱨᱮᱱᱟᱝ ᱫᱟᱲᱮ ᱵᱟᱝ ᱠᱚᱭ ᱠᱟᱛᱮ, ᱛᱤᱱᱟᱹᱜ ᱜᱟᱱ ᱨᱟᱡᱽᱱᱤᱛᱤ ᱦᱚᱲ ᱠᱚ, ᱵᱟᱠᱷᱟᱱ ᱛᱤᱱᱟᱹᱜ ᱜᱟᱱ ᱦᱚᱲᱟᱜ ᱩᱭᱦᱟᱹᱨ ᱛᱮ, ᱵᱟᱠᱷᱟᱱ ᱛᱤᱱᱟᱹᱜ ᱦᱚᱲᱟᱜ ᱵᱷᱟᱵᱽᱱᱟ ᱛᱮ, ᱵᱟᱠᱷᱟᱱ ᱡᱟᱦᱟᱸ ᱨᱟᱹᱜᱤ ᱛᱮ, ᱮᱫᱽᱨᱮ ᱛᱮ ᱱᱚᱝᱠᱟᱱᱟᱜ ᱠᱟᱛᱷᱟ ᱵᱚᱭᱟᱱ ᱠᱚ ᱮᱢ ᱟᱠᱟᱫ, ᱱᱚᱣᱟ ᱫᱚ ᱪᱮᱦᱨᱟ ᱠᱟᱛᱷᱟ ᱫᱚ ᱵᱟᱝ ᱠᱟᱱᱟ᱾ ᱡᱟᱦᱟᱸ ᱡᱚᱠᱷᱚᱱ ᱱᱟᱜ ᱠᱩᱥᱪᱮᱱ ᱵᱤᱱ ᱮᱢ ᱟᱠᱟᱫ, ᱵᱟᱠᱷᱟᱱ ᱠᱩᱠᱞᱤ ᱞᱤᱧᱟ ᱵᱤᱱ ᱡᱮ ᱱᱚᱝᱠᱟᱱᱟᱜ ᱥᱤᱠᱠᱷᱟ ᱯᱮ ᱮᱢ ᱟᱠᱟᱫ ᱠᱚᱣᱟ ᱪᱮ ᱵᱟᱝ, ᱚᱱᱠᱟᱱᱟᱜ ᱥᱤᱠᱠᱷᱟ ᱠᱚᱫᱚ ᱵᱟᱝᱟ᱾ ᱪᱮᱠᱟᱛᱮ ᱱᱚᱣᱟ ᱫᱚ ᱫᱷᱚᱨᱚᱢ ᱴᱷᱮᱱ ᱢᱤᱫ ᱫᱷᱟᱣ ᱟᱹᱵᱤᱱ ᱡᱚᱠᱷᱚᱱ ᱱᱚᱣᱟ ᱜᱟᱶᱛᱟ ᱵᱚᱞᱚᱱ ᱢᱟᱲᱟᱝ ᱨᱮ ᱟᱹᱵᱤᱱ ᱥᱚᱯᱚᱛ ᱵᱤᱱ ᱤᱫᱤᱭᱟ ᱡᱮ ᱱᱚᱣᱟ ᱜᱟᱶᱛᱟ ᱨᱮᱱᱟᱜ ᱡᱤᱵᱚᱱ ᱵᱷᱳᱨ ᱥᱚᱦᱤᱫ ᱤᱧ ᱛᱟᱦᱮᱱᱟ, ᱡᱟᱦᱮᱨ ᱜᱟᱲ ᱢᱟᱱᱟᱣ ᱨᱤᱧ ᱛᱟᱦᱮᱱᱟ, ᱡᱟᱦᱮᱨ ᱜᱟᱲ ᱨᱮᱭᱟᱜ ᱱᱮᱭ ᱱᱤᱛᱤ ᱮᱢᱚᱜᱚᱜ ᱠᱟᱱᱟ, ᱟᱨ ᱡᱟᱦᱟᱸ ᱛᱤᱱᱟᱹᱜ ᱜᱮ ᱵᱮᱫ ᱠᱩᱸᱫᱽᱨᱤ ᱨᱮ ᱠᱟᱛᱷᱟ ᱥᱟᱹᱨᱤ ᱟᱠᱟᱱ ᱚᱱᱟ ᱠᱚ ᱞᱮᱠᱟᱛᱮ ᱵᱤᱱ ᱢᱟᱱᱟᱣᱟ᱾ ᱛᱚᱵᱮ ᱱᱚᱣᱟ ᱨᱮᱭᱟᱜ ᱥᱤᱠᱠᱷᱟ ᱫᱚ ᱠᱮᱴᱮᱡ ᱜᱮᱭᱟ, ᱪᱮᱨᱦᱟ ᱜᱮᱭᱟ᱾ ᱢᱮᱱᱠᱷᱟᱱ ᱱᱚᱣᱟ ᱵᱷᱤᱛᱨᱤ ᱨᱮ ᱪᱮᱫ ᱥᱚᱲᱚᱡᱚᱱᱛᱨᱚ ᱵᱚᱞᱚ ᱟᱠᱟᱱᱟ, ᱱᱚᱣᱟ ᱠᱟᱛᱷᱟ ᱫᱚ ᱱᱟᱜ ᱟᱹᱞᱤᱧ ᱴᱷᱮᱱ ᱱᱤᱛᱚᱜ ᱵᱷᱳᱨ ᱤᱱᱯᱷᱚᱨᱢᱮᱥᱚᱱ ᱵᱟᱹᱪᱩᱜᱼᱟ᱾ ᱟᱪᱪᱷᱟ, ᱟᱪᱪᱷᱟ, ᱱᱚᱣᱟ ᱟᱨ ᱦᱚᱸ, ᱱᱚᱣᱟ ᱞᱟᱝ ᱜᱟᱞᱢᱟᱨᱟᱣᱟ ᱱᱤᱛᱚᱝ᱾ ᱱᱚᱜᱼᱚᱭ ᱡᱮ ᱟᱵᱚᱣᱟᱜ ᱢᱟᱱᱮ ᱵᱚᱸᱜᱟ ᱵᱩᱨᱩ ᱨᱮᱱᱟᱜ ᱠᱟᱛᱷᱟ ᱡᱟᱦᱟᱸ ᱤᱫᱤ ᱠᱟᱛᱮᱫ ᱟᱠᱚ ᱠᱚ ᱢᱚᱛᱟᱱᱛᱚᱨᱚᱜ ᱠᱟᱱᱟ, ᱡᱟᱦᱟᱸ ᱤᱫᱤ ᱠᱟᱛᱮ ᱵᱟᱝ ᱠᱚ ᱯᱚᱴᱟᱜ ᱠᱟᱱᱟ, ᱱᱚᱣᱟ ᱠᱟᱛᱷᱟ ᱫᱚ ᱚᱠᱟᱨᱮ ᱥᱚᱢᱟᱫᱷᱟᱱᱚᱜᱼᱟ? ᱢᱟᱱᱮ DC office ᱨᱮ ᱥᱚᱢᱟᱫᱷᱟᱱᱚᱜᱼᱟ ᱪᱮ ᱟᱹᱛᱩ ᱟᱠᱷᱲᱟ ᱨᱮ ᱥᱚᱢᱟᱫᱷᱟᱱᱚᱜᱼᱟ? ᱱᱚᱣᱟ ᱫᱚ ᱧᱮᱞ ᱵᱤᱱ ᱨᱚᱢᱮᱥ ᱵᱟᱹᱵᱩ, ᱱᱚᱣᱟ ᱥᱚᱢᱟᱫᱷᱟᱱ ᱨᱮᱭᱟᱜ ᱫᱚ ᱟᱵᱚᱱ ᱦᱚᱲᱟᱜ ᱚᱠᱚᱭᱟᱜ ᱦᱚᱸ ᱜᱮᱭᱟᱱ ᱛᱟᱵᱚᱱ ᱵᱟᱹᱪᱩᱜᱼᱟ᱾ ᱜᱮᱭᱟᱱ ᱫᱚ ᱪᱮᱫ ᱠᱷᱟᱹᱛᱤᱨ ᱵᱟᱹᱪᱩᱜᱼᱟ? ᱟᱹᱵᱤᱱ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱟᱵᱚ ᱧᱮᱞ ᱠᱚᱵᱤᱱ, ᱱᱤᱛᱚᱜ ᱨᱟᱥᱴᱨᱚᱯᱚᱛᱤ ᱠᱷᱚᱱ ᱮᱦᱚᱵ ᱠᱟᱛᱮ ᱢᱩᱠᱷᱭᱚᱢᱚᱱᱛᱨᱤ ᱠᱚ, ᱱᱚᱝᱠᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱟᱵᱚᱨᱮᱱ ᱦᱚᱲ ᱥᱮᱬᱟ ᱦᱚᱲ ᱵᱚ ᱞᱟᱹᱭᱮᱫ ᱠᱚᱣᱟ, ᱟᱨ ᱵᱟᱠᱷᱟᱱ ᱡᱟᱦᱟᱸ ᱛᱤᱱᱟᱹᱜ ᱜᱮ ᱟᱵᱚᱣᱟᱜ ᱠᱚᱱᱥᱴᱤᱴᱤᱭᱩᱥᱚᱱ ᱢᱮᱱᱟᱜᱼᱟ, ᱡᱚᱛᱚ ᱠᱚᱱᱥᱴᱤᱴᱤᱭᱩᱥᱚᱱ MLA ᱢᱮᱱᱟᱜ ᱟᱠᱟᱫ ᱠᱚᱣᱟ, ᱥᱚᱠᱛᱚ ᱵᱚ ᱯᱟᱹᱛᱭᱟᱹᱣ ᱠᱚᱣᱟ᱾ ᱚᱱᱟ ᱯᱚᱫᱽ ᱨᱮ ᱡᱟᱦᱟᱸ ᱛᱤᱱᱟᱹᱜ ᱪᱟᱹᱠᱨᱤᱭᱟᱹ ᱦᱚᱲ ᱠᱚ, ᱢᱟᱨᱟᱝ ᱢᱟᱨᱟᱝ ᱟᱵᱚᱨᱮᱱ ᱦᱚᱸ ᱠᱟᱞᱮᱠᱴᱚᱨ ᱠᱚ, BDO ᱠᱚ, ᱪᱟᱹᱠᱨᱤᱭᱟᱹ ᱦᱚᱲ ᱢᱮᱱᱟᱜ ᱟᱠᱟᱫ ᱠᱚᱣᱟ᱾ ᱚᱱᱟ ᱥᱟᱞᱟᱜ ᱛᱮ ᱟᱵᱚᱨᱮᱱ ᱟᱨᱦᱚᱸ ᱱᱚᱝᱠᱟᱱ ᱱᱤᱛᱚᱜ ᱡᱟᱦᱟᱸ ᱛᱤᱱᱟᱹᱜ ᱜᱮ ᱢᱟᱦᱟᱞ ᱠᱚ ᱵᱮᱱᱟᱣ ᱟᱠᱟᱫᱼᱟ, ᱯᱟᱨᱜᱟᱱᱟ ᱠᱚᱠᱚ ᱯᱟᱨᱜᱟᱱᱟ ᱟᱠᱟᱱᱟ, ᱟᱹᱰᱤ ᱢᱟᱨᱟᱝ ᱢᱟᱨᱟᱝ ᱦᱚᱲ ᱠᱚ ᱵᱮᱱᱟᱣ ᱠᱚᱣᱟ, ᱢᱮᱱᱠᱷᱟᱱ ᱚᱠᱚᱭ ᱴᱷᱮᱱ ᱦᱚᱸ ᱱᱚᱣᱟ ᱨᱮᱭᱟᱜ ᱰᱤᱥᱤᱥᱚᱱ ᱱᱤᱛᱚᱜ ᱵᱷᱳᱨ ᱴᱷᱟᱹᱣᱠᱟᱹ ᱵᱟᱹᱪᱩᱜᱼᱟ᱾ ᱪᱮᱫᱟᱜ ᱵᱟᱹᱪᱩᱜᱼᱟ? ᱛᱮᱦᱮᱧ ᱡᱟᱦᱟᱸ BDO ᱠᱟᱛᱷᱟ ᱵᱤᱱ ᱢᱮᱱᱮᱫᱼᱟ, BDO ᱫᱚ ᱟᱡ IAS OAS ᱟᱠᱟᱫ ᱳᱰᱤᱥᱟ ᱨᱮᱱᱟᱜ, ᱵᱟᱠᱷᱟᱱ ᱤᱱᱰᱤᱭᱟ ᱨᱮᱱᱟᱜ ᱡᱟᱦᱟᱸ ᱛᱤᱱᱟᱹᱜ ᱜᱮ ᱡᱚᱛᱚ ᱞᱮᱠᱟᱱᱟᱜ ᱥᱟᱥᱚᱱ ᱵᱤᱵᱷᱟᱜᱽ ᱮ ᱪᱮᱫ ᱟᱠᱟᱫᱼᱟ, ᱢᱮᱱᱠᱷᱟᱱ ᱟᱹᱫᱤᱵᱟᱹᱥᱤ ᱠᱚᱣᱟᱜ ᱪᱮ ᱥᱟᱱᱛᱟᱲ ᱠᱚᱣᱟᱜ ᱡᱟᱦᱟᱸ ᱨᱟᱭ ᱨᱤᱛ ᱨᱮᱱᱟᱝ ᱠᱟᱛᱷᱟ, ᱡᱚᱱᱢᱚ ᱠᱷᱚᱱ ᱜᱩᱡᱩᱜ ᱨᱮᱭᱟᱜ ᱵᱮᱵᱚᱥᱛᱷᱟ ᱫᱚ ᱱᱩᱠᱩ ᱫᱚ ᱵᱟᱠᱚ ᱯᱟᱲᱦᱟᱣ ᱟᱠᱟᱱᱟ᱾ ᱱᱩᱠᱩ ᱡᱚᱠᱷᱚᱱ ᱵᱟᱠᱚ ᱯᱟᱲᱦᱟᱣ ᱟᱠᱟᱱᱟ, ᱡᱮ ᱥᱟᱨᱱᱟ ᱫᱷᱚᱨᱚᱢ ᱨᱮᱭᱟᱜ ᱠᱟᱛᱷᱟ ᱵᱟᱠᱚ ᱵᱟᱲᱟᱭ ᱟᱠᱟᱫᱼᱟ, ᱱᱩᱠᱩ ᱴᱷᱮᱱ ᱵᱤᱱ ᱪᱟᱞᱟᱜ ᱠᱷᱟᱱ ᱫᱚ ᱱᱩᱠᱩ ᱴᱷᱮᱱ ᱫᱚ ᱪᱮᱫ ᱨᱟᱭ ᱠᱚ ᱮᱢᱟ ᱵᱤᱱᱟ? ᱱᱩᱠᱩ ᱫᱚ ᱚᱠᱟ ᱨᱟᱭ ᱦᱚᱸ ᱵᱟᱠᱚ ᱮᱢᱟ ᱵᱤᱱᱟ, ᱪᱮ ᱪᱮᱫ ᱦᱚᱸ ᱩᱱᱠᱩ ᱫᱚ ᱰᱤᱥᱤᱥᱚᱱ ᱵᱟᱠᱚ ᱮᱢ ᱫᱟᱲᱮᱭᱟᱜᱼᱟ᱾ ᱩᱱᱠᱩ ᱫᱚ ᱱᱤᱱᱟᱹᱜ ᱮ ᱢᱮᱛᱟ ᱵᱤᱱᱟ, ᱟᱞᱚᱯᱮ ᱱᱮᱭᱟᱜᱼᱟ, ᱨᱚᱯᱚᱲ ᱟᱞᱚᱯᱮ ᱛᱟᱯᱟᱢᱟ, ᱟᱯᱮ ᱟᱹᱛᱩ ᱫᱤᱥᱚᱢ ᱨᱮ ᱢᱤᱢᱟᱝᱥᱟᱭ ᱯᱮ, ᱤᱱᱟᱹᱜ ᱜᱮ ᱢᱮᱛᱟ ᱵᱤᱱᱟᱭ, ᱟᱨ ᱪᱮᱫ ᱦᱚᱸ ᱵᱟᱭ ᱢᱮᱱ ᱫᱟᱲᱮᱭᱟᱜᱼᱟ᱾ ᱛᱚᱵᱮ ᱱᱚᱣᱟ ᱨᱮᱱᱟᱝ ᱡᱟᱱᱠᱟᱨᱤ, ᱱᱚᱣᱟ ᱨᱮᱱᱟᱝ ᱵᱟᱰᱟᱭ ᱡᱤᱱᱤᱥ ᱡᱟᱦᱟᱸᱭ ᱦᱚᱲ ᱴᱷᱮᱱ ᱢᱮᱱᱟᱜᱼᱟ, ᱩᱱᱤ ᱴᱷᱮᱱ ᱮᱱᱟᱝ ᱜᱟᱱᱚᱜᱼᱟ᱾ ᱛᱮᱦᱮᱧ ᱱᱚᱣᱟ ᱨᱮᱱᱟᱜ ᱡᱟᱦᱟᱸ ᱠᱟᱛᱷᱟ ᱵᱤᱱ ᱞᱟᱹᱭ ᱠᱮᱜᱼᱟ, ᱵᱟᱠᱷᱟᱱ ᱠᱩᱠᱞᱤ ᱠᱮᱜᱼᱟ ᱵᱤᱱ, ᱡᱮ ᱛᱮᱦᱮᱧ ᱪᱮᱢᱮᱫ ᱟᱥᱲᱟ ᱨᱮ ᱡᱟᱦᱟᱸ ᱛᱤᱱᱟᱹᱜ ᱜᱮ ᱠᱟᱛᱷᱟ ᱯᱮ ᱪᱮᱫᱮᱫ ᱠᱚᱣᱟ, ᱱᱩᱠᱩᱣᱟᱜ ᱠᱟᱛᱷᱟ ᱟᱹᱛᱩ ᱫᱤᱥᱚᱢ ᱦᱚᱲ ᱡᱚᱛᱚ ᱦᱚᱲ ᱢᱟ ᱵᱟᱠᱚ ᱪᱮᱫ ᱟᱠᱟᱫᱼᱟ᱾ ᱡᱟᱦᱟᱸ ᱛᱤᱱᱟᱹᱜ ᱠᱚ ᱢᱮᱢᱵᱟᱨ ᱟᱠᱟᱱᱟ, ᱩᱱᱠᱩ ᱜᱮᱞᱮ ᱪᱮᱫ ᱟᱠᱟᱫ ᱠᱚᱣᱟ᱾ ᱪᱮᱫᱟᱜ ᱠᱷᱟᱹᱛᱤᱨ ᱢᱮᱢᱵᱟᱨ ᱠᱚᱣᱟᱞᱮ ᱱᱚᱣᱟ, ᱡᱮ ᱩᱱᱤ ᱫᱚᱞᱮ ᱵᱟᱫᱽᱫᱷᱚ ᱞᱮ ᱪᱮᱫᱮ ᱠᱟᱱᱟ ᱡᱮ ᱟᱡ ᱱᱚᱣᱟ ᱨᱮᱱᱟᱜ ᱵᱮᱵᱚᱥᱛᱷᱟ, ᱱᱚᱣᱟ ᱨᱮᱱᱟᱜ ᱦᱚᱨ, ᱱᱚᱣᱟ ᱫᱚ ᱜᱩᱨᱩᱣᱟᱜ ᱵᱮᱵᱚᱥᱛᱷᱟ ᱠᱟᱱᱟ, ᱟᱞᱮᱭᱟᱜ ᱫᱚ ᱚᱠᱚᱭᱟᱜ ᱦᱚᱸ ᱵᱮᱵᱚᱥᱛᱷᱟ ᱵᱟᱝ ᱠᱟᱱᱟ᱾ ᱤᱧ ᱡᱮᱦᱮᱱ ᱱᱚᱣᱟ ᱠᱟᱹᱢᱤ ᱵᱮᱲᱟ ᱨᱮ ᱢᱮᱱᱟᱹᱧ, ᱤᱧᱟᱹᱜ ᱦᱚᱸ ᱵᱟᱝ ᱠᱟᱱᱟ, ᱪᱮ ᱯᱨᱮᱥᱤᱰᱮᱱᱴ ᱟᱡᱟᱜ ᱦᱚᱸ ᱵᱟᱝ ᱠᱟᱱᱟ, ᱟᱨ ᱡᱟᱦᱟᱸ ᱠᱚᱢᱤᱴᱤ ᱠᱚ ᱱᱩᱠᱩᱣᱟᱜ ᱦᱚᱸ ᱵᱟᱝ ᱠᱟᱱᱟ᱾ ᱱᱚᱣᱟ ᱫᱚ ᱡᱟᱦᱟᱸ ᱜᱮ ᱜᱩᱨᱩ ᱜᱚᱢᱠᱮᱭᱟᱜ ᱠᱟᱛᱷᱟ, ᱡᱟᱦᱟᱸ ᱜᱮ ᱯᱩᱛᱷᱤ ᱯᱚᱛᱚᱵ ᱨᱮ ᱚᱞ ᱟᱠᱟᱫ ᱠᱟᱛᱷᱟ, ᱱᱚᱣᱟ ᱜᱮ ᱚᱸᱰᱮ ᱫᱚ ᱯᱟᱲᱦᱟᱜ ᱠᱟᱱᱟ ᱢᱮᱱᱛᱮ, ᱚᱱᱟ ᱜᱮ ᱱᱟᱦᱟᱜ ᱪᱮᱢᱮᱫ ᱟᱥᱲᱟ᱾ ᱱᱚᱣᱟ ᱟᱥᱲᱟ ᱨᱮᱱᱟᱜ ᱠᱟᱛᱷᱟ ᱛᱮᱦᱮᱧ ᱫᱚ ᱡᱚᱛᱚ ᱮᱵᱷᱤᱰᱮᱱᱥ ᱯᱨᱚᱢᱟᱬ ᱥᱚᱦᱚ ᱠᱟᱛᱮ ᱡᱟᱦᱟᱸ ᱛᱤᱱᱟᱹᱜ ᱜᱮ ᱦᱟᱯᱲᱟᱢ ᱠᱚᱣᱟᱜ ᱨᱟᱭ ᱜᱩᱨᱩ ᱜᱚᱢᱠᱮ ᱫᱚᱦᱚᱣᱟᱫ ᱵᱚᱱᱟᱭ, ᱥᱚᱡᱷᱮᱭᱟᱫ ᱵᱚᱱᱟᱭ, ᱟᱨ ᱡᱟᱦᱟᱸ ᱜᱮ ᱵᱮᱛᱠᱩᱸᱫᱽᱨᱤ ᱠᱟᱛᱷᱟ ᱨᱮᱠᱚ ᱴᱷᱟᱹᱣᱠᱟᱹ ᱠᱮᱜᱼᱟ, ᱨᱮᱡᱩᱞᱩᱥᱚᱱ ᱠᱮᱜᱼᱟ ᱠᱚ, ᱟᱞᱚ ᱵᱚ ᱦᱟᱱᱛᱮ ᱱᱟᱛᱮᱜ ᱢᱟ, ᱱᱚᱣᱟ ᱠᱟᱛᱷᱟ ᱠᱚᱜᱮ ᱟᱞᱮ ᱪᱟᱨᱪᱟ ᱠᱟᱛᱮ ᱩᱱᱠᱩ ᱢᱤᱫᱴᱟᱝ ᱞᱟᱭᱤᱱ ᱛᱮᱵᱚ ᱤᱫᱤᱭᱮᱫ ᱠᱚᱣᱟ᱾ ᱢᱮᱱᱠᱷᱟᱱ ᱤᱫᱤ ᱵᱷᱤᱛᱨᱤ ᱨᱮᱱᱟᱜ ᱠᱟᱛᱷᱟ ᱱᱚᱣᱟ ᱦᱩᱭ ᱟᱠᱟᱱᱟ ᱡᱮ ᱛᱮᱦᱮᱧ ᱡᱟᱦᱟᱸ ᱛᱤᱱᱟᱹᱜ ᱠᱚ ᱵᱟᱲᱟᱭ ᱟᱠᱟᱫ, ᱱᱩᱠᱩ ᱫᱚ ᱡᱚᱛᱷᱟᱛ ᱜᱮᱠᱚ ᱵᱟᱲᱟᱭ ᱟᱠᱟᱫᱼᱟ᱾ ᱱᱚᱣᱟ ᱵᱟᱝ ᱵᱟᱲᱟᱭ ᱦᱚᱲ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱟᱠᱟᱫ ᱠᱚᱣᱟ, ᱯᱟᱨᱜᱟᱱᱟ ᱠᱚ ᱢᱮᱱᱟᱜ ᱟᱠᱟᱫ ᱠᱚᱣᱟ, ᱱᱩᱠᱩ ᱫᱚ ᱚᱠᱟ ᱥᱤᱠᱠᱷᱟ ᱵᱤᱵᱷᱟᱜᱽ ᱨᱮᱱ ᱦᱚᱸᱠᱚ ᱵᱟᱝ ᱠᱟᱱᱟ᱾ ᱡᱟᱦᱟᱸ ᱧᱮᱞ ᱟᱹᱜᱩ ᱠᱟᱛᱷᱟ, ᱡᱟᱦᱟᱸ ᱛᱤᱱᱟᱹᱜ ᱠᱚ ᱧᱮᱞ ᱟᱠᱟᱫᱼᱟ, ᱵᱟᱠᱷᱟᱱ ᱞᱩᱛᱩᱨ ᱨᱮᱠᱚ ᱟᱸᱡᱚᱢ ᱟᱠᱟᱫᱼᱟ ᱪᱮ ᱵᱟᱠᱚ ᱟᱸᱡᱚᱢ ᱟᱠᱟᱫᱼᱟ, ᱪᱮ ᱵᱟᱠᱷᱟᱱ ᱚᱠᱟ ᱪᱮᱫ ᱠᱚ ᱪᱤᱠᱟᱹ ᱟᱠᱟᱫᱼᱟ, ᱚᱱᱟᱨᱮ ᱩᱱᱠᱩ ᱫᱚ ᱟᱱᱫᱷᱟᱠ ᱫᱷᱟᱱᱫᱷᱟᱠ ᱛᱮ ᱟᱹᱛᱩ ᱫᱤᱥᱚᱢ ᱥᱚᱢᱟᱡᱽ ᱥᱟᱶᱛᱟ ᱠᱚ ᱪᱟᱹᱞᱩᱭᱮᱫᱼᱟ᱾ ᱱᱩᱠᱩᱣᱟᱜ ᱪᱟᱹᱞᱩ ᱟᱨ ᱛᱮᱦᱮᱧ ᱡᱟᱦᱟᱸ ᱜᱮ ᱵᱮᱛᱠᱩᱸᱫᱽᱨᱤ ᱨᱮ ᱠᱟᱛᱷᱟ ᱨᱮ ᱥᱟᱹᱨᱤ ᱟᱠᱟᱱ ᱵᱮᱵᱚᱥᱛᱷᱟ ᱛᱮ ᱡᱟᱦᱟᱸ ᱪᱟᱹᱞᱩᱜ ᱠᱟᱱᱟ, ᱱᱚᱣᱟ ᱫᱚ ᱛᱚᱯᱷᱟᱛᱚᱜ ᱠᱟᱱᱟ᱾ ᱛᱚᱯᱷᱟᱛᱚᱜ ᱠᱟᱱ ᱠᱷᱟᱱ ᱚᱠᱟ ᱥᱟᱹᱨᱤᱭᱟ? ᱱᱤᱛᱚᱜ ᱦᱚᱸ ᱟᱵᱤᱱ ᱡᱟᱦᱟᱸ ᱛᱤᱱᱟᱹᱜ ᱜᱮ ᱥᱚᱢᱟᱡᱽ ᱪᱟᱨᱪᱟ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱱᱤᱛᱚᱜ ᱟᱵᱚ ᱜᱚᱴᱟ ᱫᱤᱥᱚᱢ ᱜᱮᱠᱚ ᱪᱷᱩᱴᱟᱹᱣ ᱠᱟᱱᱟ, ᱟᱵᱚᱨᱮᱱ ᱚᱞᱚᱜ ᱠᱚᱲᱟ ᱠᱚ, ᱢᱟᱨᱟᱝ ᱢᱟᱨᱟᱝ ᱵᱩᱫᱽᱫᱷᱤᱡᱤᱵᱤ ᱠᱚᱠᱚ ᱪᱷᱩᱴᱟᱹᱣ ᱠᱟᱱᱟ, ᱢᱟᱨᱟᱝ ᱢᱟᱨᱟᱝ ᱥᱚᱢᱟᱡᱽ ᱥᱮᱵᱤ ᱠᱚᱠᱚ ᱪᱷᱩᱴᱟᱹᱣ ᱠᱟᱱᱟ, ᱱᱤᱛᱚᱜ ᱵᱷᱳᱨ ᱦᱚᱸ ᱩᱱᱠᱩ ᱦᱚᱸᱠᱚ ᱠᱚᱱᱯᱷᱤᱭᱩᱡᱽ ᱜᱮᱭᱟ ᱡᱮ ᱚᱠᱟ ᱠᱟᱱᱟ ᱟᱞᱮᱭᱟᱜ ᱥᱟᱹᱨᱤ ᱟᱨ ᱡᱚᱛᱷᱟᱛ ᱠᱟᱛᱷᱟ᱾ ᱚᱱᱟ ᱠᱷᱟᱹᱛᱤᱨ ᱜᱩᱨᱩ ᱜᱚᱢᱠᱮ ᱡᱚᱠᱷᱚᱱ ᱠᱟᱣᱩᱱᱥᱤᱞ ᱵᱮᱱᱟᱣ ᱠᱟᱛᱮ, ᱡᱚᱠᱷᱚᱱ ᱩᱱᱤ ᱡᱟᱦᱟᱸ ᱠᱟᱣᱩᱱᱥᱤᱞ ᱵᱮᱱᱟᱣ ᱠᱟᱛᱮ ᱵᱮᱛᱠᱩᱸᱫᱽᱨᱤ ᱰᱟᱹᱦᱤ ᱨᱮ ᱠᱟᱛᱷᱟ ᱠᱚ ᱥᱟᱹᱨᱤ ᱠᱮᱜᱼᱟ, ᱟᱞᱚᱵᱚ ᱱᱮᱭᱟᱜ ᱢᱟ, ᱟᱞᱚᱵᱚ ᱨᱚᱯᱚᱲ ᱢᱟ, ᱟᱞᱚᱵᱚ ᱛᱟᱯᱟᱢ ᱢᱟ, ᱟᱨ ᱚᱱᱟ ᱥᱟᱶᱛᱮ ᱡᱟᱦᱟᱸ ᱜᱮ ᱫᱤᱥᱚᱢ ᱦᱚᱲ ᱠᱚ ᱡᱟᱦᱟᱸᱭ ᱡᱟᱦᱟᱸ ᱥᱮᱫ ᱡᱟᱦᱟᱸ ᱞᱮᱠᱟ ᱡᱮ ᱡᱟᱨ ᱯᱮ ᱢᱟᱱᱟᱣᱮᱜᱼᱟ, ᱵᱟᱝ ᱢᱟᱱᱟᱣ ᱠᱟᱛᱮ ᱢᱤᱫᱴᱟᱝ ᱦᱚᱨ ᱛᱮᱵᱚ ᱛᱚᱞᱚᱜ ᱢᱟ, ᱢᱤᱫᱴᱟᱝ ᱞᱮᱠᱟ ᱛᱮᱵᱚ ᱪᱟᱞᱟᱜ ᱢᱟ, ᱱᱚᱣᱟ ᱦᱚᱨ ᱰᱟᱦᱟᱨ ᱫᱚ ᱟᱡ ᱮ ᱞᱟᱹᱭ ᱩᱫᱩᱜ ᱟᱫ ᱵᱚᱱᱟ᱾ ᱟᱡ ᱛᱤᱱ ᱡᱚᱦᱚᱜ ᱠᱚ ᱠᱟᱛᱷᱟ ᱠᱮᱜᱼᱟ, ᱩᱱ ᱡᱚᱦᱚᱜ ᱦᱚᱸᱭ ᱢᱮᱱ ᱞᱮᱫ ᱜᱮᱭᱟ, ᱱᱚᱣᱟ ᱠᱟᱛᱷᱟ ᱫᱚ ᱱᱟᱜ ᱤᱧ ᱵᱟᱠᱷᱟᱱ ᱵᱟᱭ ᱢᱤᱢᱟᱝᱥᱟᱜᱼᱟ, ᱤᱧ ᱵᱟᱠᱷᱟᱱ ᱫᱚ ᱱᱚᱣᱟ ᱫᱚ ᱵᱟᱭ ᱥᱚᱡᱷᱮᱜᱼᱟ᱾ ᱚᱱᱟ ᱠᱷᱟᱹᱛᱤᱨ ᱩᱱᱤ ᱟᱡ ᱢᱟᱨᱟᱝ ᱯᱮᱲᱟ ᱠᱟᱛᱮ ᱪᱮ ᱢᱟᱹᱱᱟᱱ ᱯᱮᱲᱟ ᱠᱟᱛᱮ ᱛᱟᱦᱮᱸ ᱠᱟᱱᱟ ᱥᱤᱵᱩ ᱥᱚᱨᱮᱱ, ᱤᱱᱟᱹ ᱚᱠᱛᱚ ᱨᱮ ᱟᱡᱟᱜ ᱠᱟᱛᱷᱟ ᱵᱮᱥ ᱪᱟᱹᱞᱩᱜ ᱠᱟᱱ ᱛᱟᱦᱮᱸᱫ ᱤᱫᱤ ᱠᱟᱛᱮ ᱩᱱᱤ ᱦᱚᱸᱠᱚ ᱢᱟᱨᱟᱝ ᱯᱮᱲᱟ ᱞᱮᱫᱮ ᱜᱮᱭᱟ᱾ ᱛᱚ ᱱᱚᱝᱠᱟᱱ ᱵᱩᱫᱽᱫᱷᱤᱡᱤᱵᱤ ᱠᱚ ᱟᱨ ᱩᱱᱟᱹᱜ ᱰᱷᱮᱨ ᱚᱞᱚᱜ ᱯᱟᱲᱦᱟᱣ ᱵᱩᱫᱽᱫᱷᱤᱡᱤᱵᱤ ᱠᱚ ᱢᱮᱱᱟᱜ ᱟᱠᱟᱫ ᱠᱚᱣᱟ, ᱡᱟᱦᱟᱸ ᱜᱮ ᱟᱹᱵᱤᱱ ᱚᱱᱟ ᱨᱮᱭᱟᱜ ᱡᱟᱦᱟᱸ 1977 ᱜᱮᱡᱮᱴ ᱧᱮᱞ ᱵᱤᱱ, ᱚᱱᱟ ᱨᱮ ᱡᱚᱛᱚ ᱠᱚ ᱥᱤᱜᱽᱱᱮᱪᱟᱨ ᱟᱠᱟᱫᱼᱟ᱾ ᱟᱥᱟᱢ ᱨᱮᱱ ᱦᱚᱲ ᱠᱚ ᱥᱤᱜᱽᱱᱮᱪᱟᱨ ᱟᱠᱟᱫᱼᱟ, ᱩᱲᱤᱥᱥᱟ ᱨᱮᱱ ᱦᱚᱲ ᱠᱚ ᱥᱤᱜᱽᱱᱮᱪᱟᱨ ᱟᱠᱟᱫᱼᱟ, ᱟᱨ ᱵᱤᱦᱟᱨ ᱩᱱ ᱡᱚᱦᱚᱜ ᱛᱟᱦᱮᱸ ᱠᱟᱱᱟ, ᱟᱨ ᱦᱳᱭ, ᱵᱮᱝᱜᱚᱞ ᱵᱟᱝ, ᱦᱚᱸ ᱚᱱᱟ ᱠᱟᱛᱷᱟ, ᱢᱮᱱᱮᱫ, ᱦᱮᱸ, ᱚᱱᱟ ᱥᱤᱜᱽᱱᱮᱪᱟᱨ ᱠᱟᱛᱷᱟ ᱡᱩᱫᱤ ᱞᱟᱝ ᱜᱟᱞᱢᱟᱨᱟᱣᱟ, ᱮᱱᱠᱷᱟᱱ ᱚᱱᱟᱨᱮ ᱜᱩᱨᱩ ᱜᱚᱢᱠᱮᱭᱟᱜ ᱥᱤᱜᱽᱱᱮᱪᱟᱨ ᱵᱟᱭ ᱧᱮᱞᱚᱜᱚᱜᱼᱟ᱾ ᱦᱳᱭ᱾ ᱜᱩᱨᱩ ᱜᱚᱢᱠᱮᱭᱟᱜ ᱥᱤᱜᱽᱱᱮᱪᱟᱨ ᱠᱟᱱᱟ᱾ ᱢᱮᱱᱠᱷᱟᱱ ᱜᱩᱨᱩ ᱜᱚᱢᱠᱮᱭᱟᱜ ᱥᱤᱜᱽᱱᱮᱪᱟᱨ ᱵᱟᱭ ᱧᱮᱞᱚᱜ ᱠᱟᱱᱟ᱾ ᱜᱩᱨᱩ ᱜᱚᱢᱠᱮ ᱛᱟᱦᱮᱸ ᱠᱟᱱᱟ ᱪᱮ ᱵᱟᱝ, ᱱᱤᱛᱚᱜ ᱦᱚᱸ ᱩᱱᱠᱩ ᱡᱟᱦᱟᱸ ᱛᱤᱱᱟᱹᱜ ᱜᱮ ᱱᱚᱣᱟ ᱨᱮᱱ ᱢᱮᱥᱟ ᱦᱚᱲ ᱱᱤᱛᱚᱜ ᱦᱚᱸᱠᱚ ᱵᱟᱧᱪᱟᱣ ᱠᱟᱱᱟ, ᱩᱱᱠᱩ ᱦᱚᱸᱛᱚ ᱜᱩᱨᱩ ᱜᱚᱢᱠᱮᱭᱟᱜ ᱠᱟᱛᱷᱟ ᱠᱚ ᱞᱟᱹᱭᱮᱜᱼᱟ᱾ 3 ᱫᱤᱱ ᱟᱡ ᱮ ᱛᱟᱦᱮᱸ ᱠᱟᱱᱟ᱾ ᱟᱹᱵᱤᱱ ᱱᱩᱭ ᱦᱚᱨᱤᱯᱚᱫᱚᱣᱟᱜ ᱢᱤᱫᱴᱟᱝ ᱵᱩᱦᱤ ᱚᱞ ᱟᱠᱟᱫ ᱡᱟᱦᱟᱸ ᱱᱚᱣᱟ ᱢᱟ ᱱᱤᱛᱚᱜ ᱦᱚᱸᱵᱚ ᱵᱟᱲᱟᱭ ᱠᱟᱱ ᱜᱮᱭᱟ, ᱜᱩᱨᱩ ᱜᱚᱢᱠᱮ ᱛᱟᱦᱮᱸ ᱠᱟᱱᱟ, ᱢᱮᱱᱠᱷᱟᱱ ᱜᱩᱨᱩ ᱜᱚᱢᱠᱮᱭᱟᱜ ᱥᱤᱜᱽᱱᱮᱪᱟᱨ ᱫᱚ ᱵᱟᱭ ᱛᱟᱦᱮᱸ ᱠᱟᱱᱟ᱾ ᱢᱟᱱᱮ ᱪᱮᱫ ᱞᱮᱠᱟᱨᱮ ᱚᱱᱟ ᱢᱤᱫᱴᱟᱝ ᱵᱟᱭ ᱵᱩᱡᱷᱟᱹᱣ, ᱵᱟᱲᱟᱭ ᱫᱟᱲᱮᱭᱟᱜ ᱠᱟᱱᱟ᱾ ᱛᱚ ᱜᱩᱨᱩ ᱜᱚᱢᱠᱮ ᱚᱱᱟ ᱯᱨᱚᱛᱤ ᱚᱥᱚᱱᱛᱩᱥᱴᱚᱭ ᱛᱟᱦᱮᱸ ᱠᱟᱱᱟ ᱪᱤ, ᱚᱱᱟ ᱞᱟᱹᱜᱤᱫ ᱵᱟᱭ ᱥᱤᱜᱽᱱᱮᱪᱟᱨ ᱛᱟᱭᱟ? ᱢᱤᱴᱤᱝ ᱨᱮᱫᱚᱭ ᱛᱟᱦᱮᱸ ᱠᱟᱱᱟ, ᱨᱮᱡᱩᱞᱮᱥᱚᱱ ᱨᱮᱫᱚ ᱵᱟᱹᱱᱩᱜ ᱟᱠᱟᱫᱮᱭᱟ᱾ ᱧᱮᱞ ᱢᱮ, ᱢᱤᱴᱤᱝ ᱨᱮ ᱛᱟᱦᱮᱸ ᱠᱟᱱᱟᱭ, ᱡᱚᱛᱚᱣᱟᱜ ᱠᱟᱛᱷᱟ ᱜᱮᱠᱚ ᱞᱟᱹᱭ ᱟᱠᱟᱫ, ᱡᱚᱛᱚᱣᱟᱜ ᱜᱮ, ᱡᱚᱛᱚ ᱦᱚᱲ ᱜᱮ ᱫᱩᱲᱩᱵ ᱠᱟᱛᱮ ᱠᱚ ᱜᱟᱯᱟᱞᱢᱟᱨᱟᱣ ᱟᱠᱟᱫ ᱢᱮᱱᱛᱮ ᱡᱟᱦᱟᱸ ᱛᱤᱱᱟᱹᱜ ᱟᱵᱚ ᱠᱟᱛᱷᱟ ᱵᱚ ᱵᱟᱲᱟᱭ ᱟᱠᱟᱫᱼᱟ, ᱢᱮᱱᱠᱷᱟᱱ ᱥᱤᱜᱽᱱᱮᱪᱟᱨ ᱵᱟᱭ ᱥᱤᱜᱽᱱᱮᱪᱟᱨ ᱞᱮᱫ, ᱚᱠᱟ ᱠᱟᱨᱚᱱ ᱛᱮ, ᱚᱱᱟ ᱠᱟᱛᱷᱟ ᱵᱟᱵᱚ ᱞᱟᱹᱭ ᱫᱟᱲᱮᱭᱟᱜᱼᱟ᱾ ᱚᱥᱚᱱᱛᱩᱥᱴ ᱛᱮ ᱪᱮ ᱛᱮᱦᱮᱧ ᱡᱟᱦᱟᱸ ᱛᱤᱱᱟᱹᱜ ᱜᱮ ᱜᱮᱥᱴ ᱠᱚ ᱛᱟᱦᱮᱸ ᱠᱟᱱᱟ, ᱥᱤᱵᱩ ᱥᱚᱨᱮᱱ ᱦᱚᱸ ᱵᱟᱭ ᱥᱤᱜᱽᱱᱮᱪᱟᱨ ᱟᱠᱟᱫᱼᱟ᱾ ᱟᱪᱪᱷᱟ, ᱦᱮᱸ᱾ ᱱᱤᱠᱩ ᱡᱟᱦᱟᱸ ᱛᱤᱱᱟᱹᱜ ᱠᱚ ᱥᱤᱜᱽᱱᱮᱪᱟᱨ ᱟᱠᱟᱫ, ᱟᱨᱦᱚᱸ ᱟᱹᱰᱤ ᱜᱟᱱ ᱦᱚᱲ ᱠᱚ ᱛᱟᱦᱮᱸ ᱠᱟᱱ ᱜᱮᱭᱟ, ᱢᱮᱱᱠᱷᱟᱱ ᱚᱠᱚᱭ ᱦᱚᱸᱛᱚ ᱵᱟᱠᱚ, ᱫᱮᱥ ᱨᱮᱱ ᱫᱮᱥ ᱯᱟᱨᱜᱟᱱᱟ ᱦᱚᱸᱠᱚ ᱛᱟᱦᱮᱸ ᱠᱟᱱ ᱜᱮᱭᱟ, ᱢᱮᱱᱠᱷᱟᱱ ᱩᱱᱠᱩ ᱦᱚᱸᱛᱚ ᱵᱟᱠᱚ ᱥᱤᱜᱽᱱᱮᱪᱟᱨ ᱟᱠᱟᱫᱼᱟ᱾ ᱦᱮᱸ᱾ ᱥᱤᱜᱽᱱᱮᱪᱟᱨ ᱟᱠᱟᱫ ᱠᱚ ᱡᱟᱦᱟᱸ ᱛᱤᱱᱟᱹᱜ ᱜᱮ ᱠᱚᱢᱤᱴᱤ ᱢᱮᱱᱛᱮ ᱠᱚ ᱛᱟᱦᱮᱸ ᱠᱟᱱᱟ ᱩᱱ ᱡᱚᱦᱚᱜ, ᱡᱟᱦᱟᱸ ᱛᱤᱱᱟᱹᱜ ᱜᱮ ᱟᱵᱚ ᱳᱰᱤᱥᱟ ᱠᱷᱚᱱ ᱡᱟᱦᱟᱸ ᱛᱤᱱᱟᱹᱜ ᱠᱚ ᱛᱟᱦᱮᱸ ᱠᱟᱱᱟ, ᱵᱮᱝᱜᱚᱞ ᱠᱷᱚᱱ ᱡᱟᱦᱟᱸ ᱛᱤᱱᱟᱹᱜ, ᱱᱩᱠᱩ ᱠᱚ ᱥᱤᱜᱽᱱᱮᱪᱟᱨ ᱟᱠᱟᱫ ᱡᱮ ᱟᱞᱮ ᱱᱩᱠᱩ ᱱᱩᱠᱩ ᱠᱚᱢᱤᱴᱤᱭᱟᱱ ᱛᱮ ᱱᱚᱣᱟ ᱠᱟᱛᱷᱟ ᱞᱮ ᱥᱟᱹᱨᱤ ᱟᱠᱟᱫ ᱢᱮᱱᱛᱮ ᱱᱚᱣᱟ ᱠᱟᱛᱷᱟ ᱫᱚᱠᱚ ᱩᱱᱠᱩ ᱫᱚᱠᱚ ᱞᱟᱹᱭᱮᱜᱼᱟ᱾ ᱢᱮᱱᱠᱷᱟᱱ ᱱᱚᱰᱮ ᱫᱚ ᱱᱚᱝᱠᱟᱱ ᱨᱮᱡᱩᱞᱮᱥᱚᱱ ᱵᱟᱭ ᱦᱩᱭ ᱟᱠᱟᱱᱟ ᱡᱮ ᱡᱟᱦᱟᱸ ᱞᱮᱠᱟ ᱟᱵᱚ ᱱᱤᱛᱚᱜ ᱥᱚᱝᱵᱤᱫᱷᱟᱱ ᱨᱮ ᱞᱳᱠᱥᱚᱵᱷᱟ, ᱨᱟᱡᱽᱡᱚᱥᱚᱵᱷᱟ ᱪᱮ ᱯᱨᱚᱛᱮᱠ ᱨᱟᱡᱽᱡᱚ ᱨᱮ ᱯᱟᱥ ᱠᱟᱛᱮ ᱨᱟᱥᱴᱨᱚᱯᱚᱛᱤ ᱥᱤᱜᱽᱱᱮᱪᱟᱨ ᱠᱟᱛᱮ ᱮᱱᱟᱝ ᱟᱭᱤᱱ ᱯᱟᱥᱚᱜ ᱠᱟᱱᱟ, ᱱᱚᱝᱠᱟᱱᱟᱜ ᱦᱚᱭᱛᱳ ᱩᱱ ᱡᱚᱦᱚᱜ ᱠᱚ ᱜᱟᱱ ᱟᱠᱟᱫ ᱪᱮ ᱵᱟᱠᱚ ᱜᱟᱱ ᱟᱠᱟᱫ, ᱚᱱᱟ ᱵᱟᱭ ᱢᱮᱱᱚᱜᱚᱜᱼᱟ᱾ ᱵᱤᱞᱠᱩᱞ, ᱟᱨ ᱦᱚᱸ, ᱵᱤᱞᱠᱩᱞ, ᱚᱱᱟ ᱦᱚᱸ᱾ ᱢᱮᱱᱠᱷᱟᱱ ᱟᱨ ᱢᱤᱫᱴᱮᱱ ᱱᱚᱰᱮ ᱵᱟᱲᱟᱭ ᱥᱟᱱᱟ ᱞᱤᱧᱟ, ᱱᱚᱜᱼᱚᱭ ᱡᱮ ᱱᱤᱛᱚᱜ ᱵᱤᱱ ᱢᱮᱱᱮᱫ ᱛᱟᱦᱮᱱ, ᱢᱟᱱᱮ ᱛᱤᱱᱟᱹᱜ ᱥᱚᱢᱚᱭ ᱢᱟᱲᱟᱝ ᱨᱮ ᱫᱚ ᱢᱤᱫᱴᱟᱝ ᱯᱟᱨᱜᱟᱱᱟ ᱠᱚ ᱥᱟᱹᱨᱤᱭᱟᱜ ᱡᱤᱱᱤᱥ ᱵᱟᱝ ᱠᱚ ᱴᱷᱤᱠᱟᱹ ᱫᱟᱲᱮᱭᱟᱜ ᱠᱟᱱᱟ, ᱢᱟᱱᱮ ᱚᱠᱟ ᱥᱤᱠᱷᱭᱟ ᱤᱭᱟᱹ ᱨᱮᱱ ᱦᱚᱸᱠᱚ ᱵᱟᱝ ᱠᱟᱱᱟ᱾ ᱟᱪᱪᱷᱟ, ᱱᱚᱜᱼᱚᱭ ᱡᱮ ᱢᱤᱫᱴᱟᱝ ᱥᱤᱠᱷᱭᱟ ᱢᱟᱱᱮ ᱮᱢᱚᱜᱚᱜ ᱠᱟᱱᱟ ᱪᱮᱢᱮᱫ ᱟᱥᱲᱟ ᱯᱟᱦᱴᱟ ᱥᱮᱫ ᱠᱷᱚᱱᱟᱜ, ᱦᱮᱸ, ᱱᱚᱣᱟ ᱜᱩᱨᱩ ᱜᱚᱢᱠᱮᱭᱟᱜ ᱚᱞ ᱛᱚᱞ ᱪᱮᱛᱟᱱ ᱨᱮᱱᱟᱜ ᱠᱟᱛᱷᱟ ᱠᱚ, ᱢᱮᱱᱠᱷᱟᱱ ᱱᱚᱣᱟ ᱦᱚᱲ ᱯᱟᱨᱜᱟᱱᱟ ᱢᱟ ᱵᱟᱝ ᱠᱚ ᱜᱨᱚᱦᱚᱬᱮᱜᱼᱟ, ᱦᱮᱸ ᱥᱮ, ᱵᱟᱝ ᱠᱚ ᱜᱨᱚᱦᱚᱬᱮᱜᱼᱟ᱾ ᱢᱮᱱᱠᱷᱟᱱ ᱡᱟᱦᱟᱸ ᱡᱟᱦᱟᱸ ᱨᱮ ᱠᱚ ᱜᱨᱚᱦᱚᱬᱮᱜᱼᱟ, ᱚᱱᱟ ᱟᱹᱛᱩ ᱵᱮᱥ ᱜᱮ ᱢᱤᱫᱴᱟᱝ ᱪᱟᱹᱞᱩᱜ ᱠᱟᱱᱟ᱾ ᱡᱟᱦᱟᱸ ᱟᱹᱛᱩ ᱨᱮ ᱟᱫᱷᱟ ᱠᱚ ᱜᱨᱚᱦᱚᱬᱮᱜᱼᱟ, ᱟᱫᱷᱟ ᱵᱟᱝ ᱠᱚ ᱜᱨᱚᱦᱚᱬᱮᱜᱼᱟ, ᱚᱱᱟ ᱟᱹᱛᱩ ᱠᱚ ᱢᱟᱱᱮ ᱵᱷᱮᱜᱟᱨ ᱵᱷᱮᱜᱟᱨ ᱧᱮᱞᱚᱜᱚᱜ ᱠᱟᱱᱟ, ᱢᱟᱱᱮ ᱟᱹᱛᱩ ᱵᱷᱮᱜᱟᱨᱚᱜ ᱞᱮᱠᱟᱱ ᱠᱟᱛᱷᱟ ᱦᱤᱡᱩᱜ ᱠᱟᱱᱟ, ᱦᱮᱸ ᱪᱮ? ᱟᱨ ᱱᱚᱣᱟ ᱵᱤᱥᱛᱤ ᱠᱟᱛᱮ ᱟᱯᱮᱭᱟᱜ ᱛᱟᱹᱨᱤ ᱨᱮ ᱡᱟᱦᱟᱸ ᱛᱤᱱᱟᱹᱝ ᱟᱹᱛᱩ ᱢᱮᱱᱟᱜᱼᱟ, ᱚᱱᱟ ᱠᱚᱨᱮ ᱦᱚᱸ ᱧᱮᱞᱚᱜ ᱜᱮᱭᱟ ᱢᱤᱫᱴᱟᱝ ᱟᱹᱛᱩ ᱵᱷᱮᱜᱟᱨ ᱨᱮᱱᱟᱝ ᱪᱤᱛᱟᱹᱨ᱾ ᱢᱟᱱᱮ ᱢᱤᱫᱴᱟᱝ ᱡᱩᱫᱤ ᱚᱱᱟ ᱠᱟᱛᱷᱟ ᱵᱟᱝ ᱠᱚ ᱥᱟᱹᱨᱤᱭᱟᱜ ᱠᱟᱱᱟ, ᱵᱟᱝ ᱠᱚ ᱟᱸᱡᱚᱢᱮᱜᱼᱟ, ᱵᱟᱝ ᱠᱚ ᱜᱨᱚᱦᱚᱬᱮᱜᱼᱟ ᱜᱩᱨᱩ ᱜᱚᱢᱠᱮᱭᱟᱜ ᱠᱟᱛᱷᱟ ᱡᱟᱦᱟᱸ ᱵᱟᱠᱚ ᱵᱟᱲᱟᱭ ᱟᱠᱟᱫᱼᱟ ᱠᱚ, ᱢᱮᱱᱠᱷᱟᱱ ᱚᱱᱟ ᱤᱫᱤ ᱠᱟᱛᱮ ᱢᱤᱫᱴᱟᱝ ᱟᱹᱛᱩ ᱵᱷᱮᱜᱟᱨ ᱛᱤᱱᱟᱹᱜ ᱡᱚᱛᱷᱟᱛ ᱠᱟᱱᱟ? ᱧᱮᱞ ᱢᱮ ᱨᱚᱢᱮᱥ ᱵᱟᱹᱵᱩ, ᱟᱹᱛᱩ ᱵᱷᱮᱜᱟᱨ ᱫᱚ ᱱᱟᱦᱟᱜ ᱡᱚᱛᱷᱟᱛ ᱫᱚ ᱵᱟᱝ ᱠᱟᱱᱟ᱾ ᱛᱚᱵᱮ ᱱᱚᱣᱟ ᱠᱟᱛᱷᱟ ᱡᱚᱠᱷᱚᱱ ᱡᱟᱦᱟᱸ ᱛᱤᱱᱟᱹᱜ ᱦᱚᱲ ᱠᱚ ᱵᱟᱰᱟᱭ ᱟᱠᱟᱫᱼᱟ, ᱵᱟᱛᱟᱣ ᱟᱠᱟᱫᱼᱟ ᱠᱚ, ᱟᱠᱚ ᱞᱮᱠᱟ ᱩᱱᱠᱩ ᱠᱚ ᱪᱟᱹᱞᱩᱭᱮᱫᱼᱟ᱾ ᱡᱟᱦᱟᱸ ᱡᱚᱦᱚᱜ ᱱᱚᱣᱟ ᱨᱮᱱᱟᱝ ᱛᱤᱱᱟᱹᱜ ᱜᱟᱱ ᱰᱤᱯᱷᱮᱠᱴ ᱛᱚᱝ ᱧᱮᱞᱚᱜ ᱠᱟᱱᱟ, ᱚᱱᱟ ᱚᱠᱛᱚ ᱨᱮ ᱱᱚᱣᱟ ᱟᱹᱛᱩ ᱵᱷᱮᱜᱟᱨ ᱥᱮᱫ ᱠᱟᱛᱷᱟ ᱫᱚ ᱦᱤᱡᱩᱜ ᱠᱟᱱᱟ᱾ ᱡᱚᱛᱚ ᱵᱮᱲᱟ ᱨᱮᱫᱚ ᱵᱟᱭ ᱦᱤᱡᱩᱜ ᱠᱟᱱᱟ, ᱢᱤᱫ ᱫᱷᱟᱣ ᱵᱟᱭ ᱦᱤᱡᱩᱜ ᱠᱟᱱᱟ᱾ ᱛᱤᱱᱟᱹᱜ ᱜᱟᱱ ᱠᱮᱥ ᱨᱮᱪᱚ ᱦᱤᱡᱩᱜ ᱠᱟᱱᱟ, ᱠᱤᱱᱛᱩ ᱱᱚᱣᱟ ᱞᱟᱹᱜᱤᱫ ᱛᱮᱫᱚ ᱟᱵᱚ ᱡᱟᱦᱟᱸ ᱜᱮ ᱯᱟᱨᱜᱟᱱᱟ ᱠᱚ ᱢᱮᱱᱟᱜ ᱟᱠᱟᱫ ᱠᱚᱣᱟ, ᱢᱟᱹᱡᱷᱤ ᱠᱚ ᱢᱮᱱᱟᱜ ᱟᱠᱟᱫ ᱠᱚᱣᱟ, ᱟᱪᱪᱷᱟ, ᱱᱤᱛᱚᱜ ᱵᱷᱳᱨ ᱚᱠᱚᱭ ᱢᱟᱹᱡᱷᱤ ᱠᱚ ᱯᱟᱨᱜᱟᱱᱟ ᱠᱚ ᱢᱤᱫ ᱫᱤᱱ ᱜᱟᱱ ᱟᱹᱞᱤᱧ ᱥᱮᱠᱨᱮᱴᱟᱨᱤ ᱦᱩᱭᱛᱚ ᱢᱤᱫ ᱥᱮᱨᱢᱟ ᱞᱤᱧ ᱦᱩᱭᱩᱜ ᱠᱟᱱᱟ, ᱢᱮᱱᱠᱷᱟᱱ ᱚᱠᱚᱭ ᱦᱚᱸᱛᱚ ᱟᱹᱞᱤᱧ ᱴᱷᱮᱱ ᱢᱤᱫᱴᱟᱝ ᱜᱟᱱ ᱤᱱᱯᱷᱚᱨᱢᱮᱥᱚᱱ ᱵᱟᱠᱚ ᱮᱢ ᱟᱠᱟᱫᱼᱟ, ᱪᱮ ᱚᱠᱚᱭ ᱚᱨᱜᱟᱱᱟᱭᱡᱮᱥᱚᱱ ᱵᱟᱭ ᱮᱢ ᱟᱠᱟᱫᱼᱟ ᱡᱮ ᱵᱟᱝᱟ ᱟᱢ ᱱᱚᱣᱟ ᱜᱟᱶᱛᱟᱢ ᱪᱟᱹᱞᱩᱭᱮᱫᱼᱟ, ᱱᱚᱣᱟ ᱪᱮᱫᱟᱜ ᱮᱢ ᱵᱤᱵᱷᱨᱟᱱᱛ ᱮᱫ ᱠᱚᱣᱟ, ᱢᱤᱫᱴᱟᱝ ᱜᱟᱱ ᱯᱟᱨᱜᱟᱱᱟ ᱟᱹᱵᱤᱱ ᱠᱩᱞᱤ ᱠᱚᱵᱤᱱ᱾ ᱟᱹᱞᱤᱧ ᱢᱟ ᱱᱤᱛᱚᱜ ᱦᱚᱸᱞᱤᱧ ᱨᱮᱰᱤ ᱜᱮᱭᱟ ᱟᱨ ᱱᱤᱛᱚᱜ ᱦᱚᱸᱞᱤᱧ ᱨᱟᱡᱤ ᱜᱮᱭᱟ ᱡᱮ ᱟᱹᱞᱤᱧ ᱨᱮᱱ ᱡᱟᱦᱟᱸ ᱛᱤᱱᱟᱹᱜ ᱥᱤᱠᱠᱷᱟ ᱜᱤᱫᱽᱨᱟᱹ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱥᱤᱠᱠᱷᱟ ᱞᱤᱧ ᱮᱢᱟ ᱠᱚ ᱠᱟᱱᱟ, ᱱᱩᱠᱩ ᱡᱩᱫᱤ ᱥᱚᱢᱟᱡᱽ ᱨᱮᱭᱟᱜ, ᱫᱷᱚᱨᱚᱢ ᱨᱮᱭᱟᱜ, ᱨᱟᱭ ᱨᱮᱭᱟᱜ, ᱜᱩᱨᱩ ᱠᱚᱣᱟᱜ ᱡᱟᱦᱟᱸ ᱛᱤᱱᱟᱹᱜ ᱚᱢᱟᱱᱛᱤ ᱟᱨ ᱵᱟᱹᱲᱤᱡᱟᱜ ᱠᱟᱛᱷᱟ ᱡᱩᱫᱤ ᱠᱚ ᱪᱚᱨᱪᱟᱭᱮᱫᱼᱟ, ᱠᱟᱹᱢᱤᱭᱮᱫᱼᱟ ᱠᱚ, ᱤᱱᱟᱹ ᱠᱷᱟᱱ ᱩᱱᱠᱩ ᱟᱹᱞᱤᱧ ᱫᱚᱱᱰᱚ ᱮᱢ ᱨᱮᱭᱟᱜ ᱟᱹᱞᱤᱧᱟᱜ ᱚᱫᱷᱤᱠᱟᱨ ᱢᱮᱱᱟᱜᱼᱟ᱾ ᱚᱱᱟ ᱟᱹᱞᱤᱧ ᱞᱤᱧ ᱵᱩᱡᱷᱟᱹᱣᱟ᱾ ᱠᱤᱱᱛᱩ ᱚᱠᱚᱭ ᱦᱚᱸ ᱱᱤᱛᱚᱜ ᱟᱹᱞᱤᱧ ᱥᱟᱞᱟᱜ ᱵᱟᱠᱚ, ᱟᱹᱵᱤᱱ ᱧᱮᱞ ᱵᱤᱱ, ᱱᱤᱛᱚᱜ ᱡᱟᱦᱟᱸ ᱟᱥᱮᱠᱟ ᱢᱮᱱᱟᱜᱼᱟ, ᱜᱩᱨᱩ ᱜᱚᱢᱠᱮᱭᱟᱜ ᱜᱮ ᱢᱩᱲ ᱟᱥᱮᱠᱟ ᱠᱟᱱᱟ᱾ ᱟᱹᱞᱤᱧ ᱦᱚᱸᱛᱚ ᱟᱥᱮᱠᱟ ᱨᱤᱱᱤᱡ ᱢᱟᱨᱮ ᱦᱚᱲ ᱠᱟᱱᱟᱞᱤᱧ᱾ ᱟᱥᱮᱠᱟ ᱨᱮ ᱛᱤᱱ ᱡᱚᱦᱚᱜ ᱞᱤᱧ ᱛᱟᱦᱮᱸ ᱠᱟᱱᱟ, ᱟᱹᱞᱤᱧ ᱫᱚ ᱩᱱ ᱡᱚᱦᱚᱜ ᱦᱚᱸ ᱪᱮᱢᱮᱫ ᱟᱥᱲᱟ ᱥᱟᱞᱟᱜ ᱢᱮᱥᱟ ᱠᱟᱛᱮ ᱜᱮᱞᱤᱧ ᱠᱟᱹᱢᱤ ᱠᱟᱱ ᱤᱫᱤ ᱠᱟᱛᱮ ᱟᱹᱞᱤᱧᱟᱜ ᱚᱠᱛᱚ ᱨᱮ ᱠᱟᱹᱢᱤ ᱦᱩᱭ ᱞᱮᱱᱟ᱾ ᱩᱲᱤᱥᱥᱟ ᱨᱮᱱᱟᱜ ᱡᱟᱦᱟᱸ ᱛᱤᱱᱟᱹᱜ ᱠᱟᱹᱢᱤ ᱦᱩᱭ ᱟᱠᱟᱱᱟ, ᱩᱱ ᱡᱚᱦᱚᱜ ᱫᱚ ᱪᱮᱢᱮᱫ ᱟᱥᱲᱟ ᱢᱮᱥᱟ ᱠᱟᱛᱮ ᱞᱤᱧ ᱠᱚᱨᱟᱣ ᱠᱟᱱᱟ᱾ ᱱᱤᱛᱚᱜ ᱫᱚ ᱢᱮᱱᱠᱷᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱪᱮᱢᱮᱫ ᱟᱥᱲᱟ ᱥᱟᱞᱟᱜ ᱚᱠᱚᱭ ᱦᱚᱸ ᱵᱟᱠᱚ ᱢᱮᱥᱟᱜᱼᱟ᱾ ᱡᱟᱦᱟᱸ ᱤᱫᱤ ᱠᱟᱛᱮ ᱛᱮᱦᱮᱧ ᱟᱥᱮᱠᱟ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱚ, ᱩᱱᱠᱩᱣᱟᱜ ᱚᱠᱟ ᱨᱟᱭ ᱨᱮᱭᱟᱜ ᱱᱤᱨᱫᱤᱥᱴᱚ ᱵᱟᱠᱚ ᱮᱢ ᱫᱟᱲᱮᱭᱟᱜ ᱠᱟᱱ ᱠᱷᱟᱱ, ᱟᱠᱚ ᱟᱹᱛᱩ ᱫᱤᱥᱚᱢ ᱪᱮᱫᱟᱜ ᱵᱟᱠᱚ ᱥᱚᱡᱷᱮ ᱫᱟᱲᱮᱭᱟᱜ ᱠᱟᱱᱟ? ᱯᱟᱨᱟᱵᱽ ᱯᱩᱱᱟᱹᱭ ᱪᱮᱫᱟᱜ ᱵᱟᱠᱚ ᱥᱚᱡᱷᱮ ᱫᱟᱲᱮᱭᱟᱜ ᱠᱟᱱᱟ? ᱢᱮᱱᱠᱷᱟᱱ ᱡᱟᱦᱟᱸ ᱟᱹᱛᱩ ᱪᱮᱢᱮᱫ ᱟᱥᱲᱟᱭ ᱟᱹᱛᱩᱭ ᱡᱟᱹᱛᱤ ᱠᱮᱜᱼᱟ, ᱵᱟᱠᱷᱟᱱ ᱫᱚ ᱡᱟᱦᱮᱨᱮ ᱡᱟᱹᱛᱤ ᱠᱮᱜᱼᱟ, ᱡᱟᱦᱟᱸ ᱟᱹᱛᱩ ᱨᱮ 100% ᱦᱚᱲᱮ ᱢᱮᱢᱵᱟᱨ ᱟᱠᱟᱫ ᱠᱚᱣᱟ, ᱚᱱᱟ ᱟᱹᱛᱩ ᱠᱚᱫᱚ ᱱᱟᱯᱟᱭ ᱜᱮᱭᱟ᱾ ᱚᱱᱟ ᱟᱹᱛᱩ ᱨᱮ ᱪᱮᱫ ᱮᱴᱠᱮᱴᱚᱬᱮ ᱵᱟᱹᱱᱩᱜᱼᱟ᱾ ᱜᱩᱨᱩ ᱜᱚᱢᱠᱮᱭᱟᱜ ᱡᱟᱦᱟᱸ ᱛᱤᱱᱟᱹᱜ ᱟᱡᱟᱜ ᱫᱤᱥ ᱦᱩᱫᱤᱥ, ᱟᱡᱟᱜ ᱠᱟᱹᱢᱤ, ᱚᱱᱟ ᱱᱟᱯᱟᱭ ᱜᱮ ᱪᱟᱞᱟᱜ ᱠᱟᱱᱟ᱾ ᱢᱮᱱᱠᱷᱟᱱ ᱡᱟᱦᱟᱸ ᱠᱚᱨᱮ ᱛᱤᱱᱟᱹᱜ ᱜᱟᱱ ᱮᱴᱠᱮᱴᱚᱬᱮ ᱤᱫᱤ ᱠᱟᱛᱮ, ᱨᱩᱣᱟᱹ ᱨᱟᱵᱟᱝ ᱠᱚ ᱤᱫᱤ ᱠᱟᱛᱮ ᱟᱠᱚ ᱡᱚᱠᱷᱚᱱ ᱱᱚᱣᱟ ᱜᱟᱶᱛᱟ ᱛᱮᱠᱚ ᱵᱚᱞᱚᱱ ᱠᱟᱱᱟ, ᱛᱤᱱᱟᱹᱜ ᱜᱟᱱ ᱫᱤᱥ ᱦᱩᱫᱤᱥ ᱤᱫᱤ ᱠᱟᱛᱮ ᱜᱩᱨᱩ ᱜᱚᱢᱠᱮᱭᱟᱜ ᱩᱭᱦᱟᱹᱨ ᱛᱮ ᱟᱠᱚ ᱚᱱᱟ ᱠᱚ ᱠᱟᱹᱢᱤ ᱠᱟᱱᱟ, ᱚᱱᱟ ᱨᱮᱱ ᱡᱚᱠᱷᱚᱱ ᱵᱟᱦᱨᱮ ᱦᱚᱲ ᱴᱷᱮᱱ ᱠᱚ ᱱᱚᱡᱚᱨ ᱦᱚᱪᱚᱜ ᱠᱟᱱ ᱠᱷᱟᱱ, ᱩᱱᱠᱩ ᱠᱚ ᱢᱮᱱᱟ, "ᱱᱩᱠᱩ ᱪᱤᱞᱤ ᱫᱷᱚᱨᱚᱢ? ᱱᱩᱠᱩ ᱪᱮᱫ ᱠᱚ ᱪᱮᱠᱟᱭᱮᱜᱼᱟ? ᱱᱚᱣᱟ ᱢᱤᱫᱴᱟᱝ ᱚᱠᱟ ᱞᱮᱠᱟ? ᱟᱞᱮ ᱱᱚᱝᱠᱟ ᱵᱟᱞᱮ ᱧᱮᱞ ᱟᱠᱟᱜᱼᱟ᱾" ᱪᱤᱠᱟᱹᱛᱮ ᱩᱱᱠᱩ ᱫᱚ ᱧᱮᱞ ᱨᱮᱭᱟᱜ ᱠᱟᱛᱷᱟ ᱠᱚ ᱢᱮᱱᱮᱜᱼᱟ? ᱮᱱᱠᱷᱟᱱ ᱧᱮᱞ ᱦᱤᱥᱟᱹᱵ ᱛᱮ ᱡᱮᱦᱮᱛᱩ ᱟᱠᱚ ᱚᱱᱟ ᱵᱟᱠᱚ ᱵᱟᱲᱟᱭ ᱟᱠᱟᱫᱼᱟ, ᱵᱟᱠᱚ ᱧᱮᱞ ᱟᱠᱟᱫᱼᱟ, ᱩᱱᱠᱩ ᱫᱚᱠᱚ ᱢᱮᱱ ᱜᱮᱭᱟ, "ᱱᱚᱣᱟ ᱟᱞᱮ ᱵᱟᱞᱮ ᱧᱮᱞ ᱟᱠᱟᱫᱼᱟ, ᱱᱚᱝᱠᱟ ᱟᱞᱮ ᱢᱟ ᱵᱟᱞᱮ ᱠᱟᱹᱢᱤ ᱟᱠᱟᱫᱼᱟ", ᱱᱚᱣᱟ ᱠᱟᱛᱷᱟ ᱠᱚ ᱢᱮᱱ ᱜᱮᱭᱟ, ᱦᱮᱸ ᱪᱮ? ᱢᱮᱱᱠᱷᱟᱱ ᱩᱱᱠᱩ ᱦᱚᱲ ᱢᱤᱫᱴᱟᱝ ᱯᱟᱹᱛᱭᱟᱹᱣ ᱦᱚᱪᱚ ᱠᱚ ᱞᱟᱹᱜᱤᱫ ᱱᱚᱣᱟ ᱨᱮ, ᱢᱟᱱᱮ, ᱱᱚᱣᱟ ᱫᱚ ᱜᱩᱨᱩ ᱜᱚᱢᱠᱮᱭᱟᱜ ᱚᱞ ᱠᱟᱱᱟ, ᱜᱩᱨᱩ ᱜᱚᱢᱠᱮᱭᱟᱜ ᱠᱟᱛᱷᱟ ᱠᱟᱱᱟ, ᱱᱚᱣᱟ ᱢᱤᱫᱴᱟᱝ ᱦᱚᱲ ᱟᱯᱮ ᱯᱟᱦᱴᱟ ᱥᱮᱫ ᱠᱷᱚᱱ ᱵᱟᱝ ᱯᱮ ᱯᱟᱹᱛᱭᱟᱹᱣ ᱦᱚᱪᱚ ᱫᱟᱲᱮᱭᱟᱠᱚ ᱠᱟᱱᱟ, ᱱᱚᱣᱟ ᱟᱯᱮ ᱯᱮ ᱚᱱᱩᱵᱷᱚᱵᱮᱜᱼᱟ᱾ ᱫᱚ ᱟᱵᱚ ᱢᱤᱫᱴᱟᱝ ᱛᱮᱦᱮᱧ ᱢᱚᱱᱮ ᱠᱚᱨᱚ ᱢᱩᱞᱩᱜ ᱢᱚᱬᱮ ᱢᱟᱦᱟ ᱨᱮᱵᱚ ᱦᱤᱡᱩᱜᱼᱟ ᱢᱮᱱᱛᱮ ᱡᱟᱦᱟᱸ ᱵᱚ ᱢᱮᱛᱟ ᱠᱚᱣᱟ, ᱠᱷᱟᱹᱞᱤ ᱢᱩᱞᱩᱜ ᱢᱚᱬᱮ ᱢᱟᱦᱟ ᱦᱤᱡᱩᱜ ᱥᱩᱢᱩᱝ ᱢᱮᱱᱛᱮ ᱢᱟ ᱵᱟᱭ ᱦᱩᱭᱩᱜᱼᱟ᱾ ᱚᱱᱟ ᱨᱮᱱᱟᱝ ᱴᱤᱠᱤᱱᱤᱠᱤ ᱩᱱᱠᱩ ᱠᱩᱞᱤ ᱠᱩᱠᱞᱤ ᱠᱚ ᱫᱚᱦᱚᱭᱟ, ᱟᱹᱵᱤᱱ ᱦᱚᱸ ᱛᱮᱞᱟ ᱵᱤᱱ ᱮᱢᱟ᱾ ᱫᱚ ᱢᱩᱞᱩᱜ ᱢᱚᱬᱮ ᱢᱟᱦᱟ ᱜᱮ ᱪᱮᱫᱟᱜ? ᱯᱩᱱ ᱢᱟᱦᱟ ᱦᱚᱸᱠᱚ ᱴᱷᱟᱹᱣᱠᱟᱹ ᱫᱟᱲᱮᱭᱟᱫᱟ ᱦᱤᱱᱟᱹᱝ, ᱛᱩᱨᱩᱭ ᱢᱟᱦᱟ ᱦᱚᱸᱠᱚ ᱴᱷᱟᱹᱣᱠᱟᱹ ᱫᱟᱲᱮᱭᱟᱫᱟ, ᱢᱚᱬᱮ ᱢᱟᱦᱟ ᱜᱮ ᱪᱮᱫᱟᱜ ᱠᱚ ᱴᱷᱟᱹᱣᱠᱟᱹ ᱠᱮᱜᱼᱟ? ᱱᱚᱣᱟ ᱢᱤᱫᱴᱟᱝ ᱢᱟᱱᱮ ᱴᱷᱤᱠ ᱥᱟᱺᱦᱤᱡ ᱵᱤᱥᱞᱮᱥᱚᱱ ᱵᱟᱭ ᱦᱩᱭᱩᱜ ᱠᱟᱱᱟ ᱟᱯᱮ ᱯᱟᱦᱴᱟ ᱥᱮᱫ ᱠᱷᱚᱱ ᱦᱚᱸ, ᱱᱚᱣᱟ ᱵᱤᱱ ᱥᱣᱤᱠᱟᱨᱟ? ᱵᱟᱝᱜᱮ᱾ ᱡᱟᱦᱟᱸ ᱛᱤᱱᱟᱹᱜ ᱜᱮ ᱱᱚᱣᱟ ᱨᱮᱱᱟᱜ ᱫᱟᱭᱤᱛᱛᱚ ᱠᱚ ᱤᱫᱤᱭᱮᱜᱼᱟ, ᱢᱮᱢᱵᱟᱨᱥ ᱠᱚ ᱤᱫᱤᱭᱮᱜᱼᱟ, ᱩᱱᱠᱩ ᱫᱚᱠᱚ ᱡᱚᱛᱷᱟᱛ ᱜᱮᱭᱟ, ᱵᱟᱲᱟᱭ ᱜᱮᱭᱟ ᱠᱚ᱾ ᱩᱱᱠᱩ ᱫᱚ ᱚᱱᱟ ᱨᱮᱭᱟᱜ ᱡᱟᱦᱟᱸ ᱛᱤᱱᱟᱹᱜ ᱜᱮ ᱵᱤᱥᱲᱤ ᱠᱟᱛᱮ ᱚᱱᱟ ᱨᱮᱭᱟᱜ ᱰᱤᱴᱮᱞ ᱞᱟᱹᱭᱚᱜᱚᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱜᱮ ᱟᱞᱮ ᱫᱷᱚᱨᱚᱢ ᱫᱩᱯᱲᱩᱵ ᱡᱟᱦᱟᱸ ᱡᱟᱦᱟᱸ ᱡᱟᱭᱜᱟ ᱠᱚᱨᱮ ᱞᱮ ᱫᱚᱦᱚᱭᱮᱜᱼᱟ, ᱟᱞᱮ ᱱᱚᱣᱟ ᱨᱮᱭᱟᱜ ᱞᱮ ᱪᱚᱨᱪᱟ ᱟᱠᱟᱫᱼᱟ᱾ ᱢᱮᱱᱠᱷᱟᱱ ᱟᱵᱚ ᱡᱟᱹᱛᱤ ᱨᱮᱱᱟᱜ ᱯᱟᱹᱛᱭᱟᱹᱣ ᱟᱨ ᱵᱟᱛᱟᱣ ᱫᱚ ᱫᱷᱚᱨᱚᱢ ᱫᱩᱯᱲᱩᱵ ᱨᱮ ᱡᱟᱦᱟᱸ ᱛᱤᱱᱟᱹᱜ ᱜᱮ ᱟᱞᱮ ᱞᱮ ᱪᱟᱨᱪᱟᱭᱮᱜᱼᱟ, ᱡᱟᱦᱟᱸ ᱡᱟᱦᱟᱸ ᱟᱹᱛᱩ ᱠᱚᱨᱮ ᱞᱮ ᱠᱚᱨᱟᱣᱮᱜᱼᱟ, ᱢᱮᱱᱠᱷᱟᱱ ᱫᱤᱥᱚᱢ ᱦᱚᱲ, ᱵᱟᱦᱨᱮ ᱦᱚᱲ ᱡᱚᱛᱚ ᱠᱚ ᱟᱸᱡᱚᱢᱮᱫ ᱜᱮᱭᱟ, ᱳᱯᱮᱱᱞᱤ ᱠᱚ ᱟᱸᱡᱚᱢᱮᱜᱼᱟ᱾ ᱢᱮᱱᱠᱷᱟᱱ ᱟᱸᱡᱚᱢ ᱠᱟᱛᱮ ᱩᱱᱠᱩ ᱠᱚ ᱢᱮᱱᱟ, "ᱦᱚᱸ, ᱱᱚᱣᱟ ᱠᱚᱫᱚᱞᱮ ᱟᱸᱡᱚᱢ ᱟᱠᱟᱫ ᱜᱮᱭᱟ, ᱵᱟᱰᱟᱭ ᱟᱠᱟᱫ ᱜᱮᱭᱟᱞᱮ, ᱧᱮᱞ ᱟᱠᱟᱫ ᱜᱮᱭᱟᱞᱮ᱾" ᱱᱚᱝᱠᱟ ᱱᱚᱣᱟ ᱠᱚ ᱨᱚᱲ ᱯᱟᱨᱚᱢ, ᱰᱷᱟᱹᱞᱤᱭᱟᱹ ᱯᱟᱨᱚᱢ ᱛᱮᱜᱮ ᱟᱵᱚ ᱦᱚᱲᱟᱜ ᱵᱮᱠᱷᱟᱹᱛᱤᱨ ᱢᱮᱱᱟᱜᱼᱟ᱾ ᱵᱮᱠᱷᱟᱹᱛᱤᱨ ᱛᱮᱜᱮ ᱛᱚ ᱱᱚᱣᱟ ᱠᱟᱛᱷᱟ ᱫᱚ ᱵᱟᱛᱟᱣ ᱨᱮ ᱫᱚ ᱵᱟᱭ ᱦᱤᱡᱩᱜ ᱠᱟᱱᱟ᱾ ᱛᱮᱦᱮᱧ ᱟᱵᱚ ᱫᱚ ᱪᱮᱫ ᱪᱤᱠᱟᱹᱜ ᱠᱟᱱᱟ? ᱛᱮᱦᱮᱧ ᱟᱵᱚᱣᱟᱜ ᱥᱚᱢᱟᱡᱽ ᱨᱮᱫᱚ ᱦᱩᱭᱩᱜ ᱠᱟᱱᱟ ᱢᱟᱱᱟᱣ ᱵᱟᱛᱟᱣ ᱨᱮᱭᱟᱜ ᱮᱴᱠᱮᱴᱚᱬᱮ ᱢᱮᱱᱟᱜᱼᱟ᱾ ᱚᱱᱟ ᱛᱮᱠᱚ ᱢᱮᱱᱟ ᱢᱟᱱᱟᱣ ᱵᱟᱛᱟᱣ ᱨᱮᱭᱟᱜ ᱮᱴᱠᱮᱴᱚᱬᱮ ᱤᱫᱤ ᱠᱟᱛᱮ ᱟᱵᱚ ᱛᱮᱦᱮᱧ ᱥᱟᱶᱛᱟ ᱫᱚ ᱡᱷᱟᱲᱮ ᱵᱚᱲᱮ ᱢᱮᱱᱟᱜ ᱟᱠᱟᱫᱼᱟ᱾ ᱚᱠᱚᱭ ᱦᱚᱸ ᱢᱟᱱᱟᱣ ᱵᱟᱛᱟᱣ ᱵᱟᱹᱪᱩᱜᱼᱟ᱾ ᱛᱮᱦᱮᱧ ᱟᱢ ᱡᱟᱦᱟᱸᱢ ᱧᱮᱞ ᱟᱠᱟᱫ, ᱤᱧ ᱧᱮᱞ ᱟᱠᱟᱫᱟᱹᱧ, ᱮᱱᱠᱷᱟᱱ ᱟᱞᱟᱝ ᱟᱯᱟᱱ ᱟᱹᱯᱤᱱᱟᱜ ᱞᱟᱝ ᱧᱮᱞᱚᱜᱼᱟ, ᱟᱯᱟᱱ ᱟᱹᱯᱤᱱ ᱞᱟᱝ ᱜᱩᱨᱩᱜ ᱠᱷᱟᱱ ᱵᱟᱭ ᱜᱟᱱᱚᱜᱼᱟ᱾ ᱟᱵᱚ ᱢᱤᱫᱚᱜ ᱨᱮᱭᱟᱜ ᱢᱮᱱᱟᱜ ᱠᱷᱟᱱ ᱫᱚ ᱢᱤᱫᱴᱟᱝ ᱜᱩᱨᱩᱣᱟᱜ ᱦᱚᱨᱛᱮ ᱪᱟᱞᱟᱜ ᱨᱮᱭᱟᱜ ᱞᱟᱹᱠᱛᱤ ᱠᱟᱱᱟ᱾ ᱡᱟᱦᱟᱸ ᱡᱟᱹᱛᱤ ᱠᱚ ᱢᱤᱫᱴᱟᱝ ᱜᱩᱨᱩᱣᱟᱜ ᱢᱤᱫᱚᱜ ᱨᱮᱭᱟᱜ ᱦᱚᱨ ᱢᱮᱱᱟᱜ ᱠᱷᱟᱱ, ᱢᱟᱱᱮ ᱢᱤᱫᱚᱜ ᱨᱮᱭᱟᱜ ᱢᱮᱱᱟᱜ ᱠᱷᱟᱱ ᱢᱤᱫᱴᱟᱝ ᱦᱚᱨᱛᱮ ᱪᱟᱞᱟᱜ ᱞᱟᱹᱠᱛᱤ ᱠᱟᱱᱟ, ᱱᱚᱣᱟ ᱢᱟ ᱴᱷᱤᱠ ᱜᱮ᱾ ᱢᱮᱱᱠᱷᱟᱱ ᱢᱤᱫᱚᱜ ᱤᱭᱟᱹᱛᱮ, ᱢᱤᱫᱚᱜ ᱢᱮᱱ ᱠᱟᱛᱮ, ᱢᱟᱱᱮ ᱟᱹᱛᱩ ᱵᱷᱟᱜᱽ ᱵᱷᱟᱜᱚᱜ ᱠᱟᱱ ᱫᱚ, ᱦᱟᱹᱴᱤᱧᱚᱜ ᱠᱟᱱ ᱫᱚ᱾ ᱦᱳᱭ, ᱟᱹᱛᱩ ᱵᱷᱟᱜᱽ ᱵᱷᱟᱜᱽ ᱨᱮᱭᱟᱜ ᱫᱚ ᱟᱸᱡᱚᱢ ᱵᱮᱱ, ᱟᱹᱛᱩ ᱡᱟᱦᱟᱸ ᱠᱟᱛᱷᱟᱢ ᱠᱩᱥᱪᱮᱱ ᱟᱠᱟᱫᱤᱧᱟ ᱡᱮ ᱟᱹᱛᱩ ᱡᱟᱦᱟᱸ ᱛᱮᱦᱮᱧ ᱵᱷᱟᱜᱚᱜ ᱠᱟᱱᱟ, ᱟᱹᱛᱩ ᱵᱷᱟᱜᱽ ᱨᱮᱭᱟᱜ ᱯᱨᱚᱥᱮᱥ ᱫᱚ ᱱᱩᱭᱟᱜ ᱫᱚ ᱵᱟᱝ ᱠᱟᱱᱟ᱾ ᱱᱩᱭ ᱢᱟ ᱟᱹᱛᱩᱭ ᱢᱤᱫᱟᱭ ᱢᱮᱱᱛᱮ ᱢᱮᱱᱮᱜᱼᱟᱭ, ᱢᱮᱱᱠᱷᱟᱱ ᱱᱚᱣᱟ ᱨᱮᱱᱟᱜ ᱵᱮᱵᱚᱥᱛᱷᱟ ᱛᱮ ᱛᱮᱦᱮᱧ ᱱᱚᱣᱟ ᱡᱟᱦᱟᱸ ᱠᱟᱹᱢᱤ ᱦᱚᱨᱟ ᱡᱟᱦᱟᱸ ᱛᱤᱱᱟᱹᱜ ᱠᱚ ᱠᱚᱨᱟᱣᱮᱜᱼᱟ, ᱪᱮᱢᱮᱫ ᱟᱥᱲᱟ ᱨᱮ ᱡᱟᱦᱟᱸ ᱛᱤᱱᱟᱹᱜ ᱠᱚ ᱪᱮᱫ ᱟᱠᱟᱫ, ᱡᱟᱦᱟᱸᱭ ᱠᱷᱚᱱ ᱜᱩᱨᱩᱣᱟᱜ ᱡᱚᱛᱷᱟᱛ ᱦᱚᱨ ᱛᱮᱠᱚ ᱪᱟᱞᱟᱜ ᱠᱟᱱᱟ, ᱱᱚᱣᱟ ᱨᱮ ᱠᱤᱪᱷᱩ ᱜᱟᱱ ᱦᱚᱲᱟᱜ ᱜᱩᱨᱩᱣᱟᱜ ᱵᱟᱠᱚ ᱵᱟᱛᱟᱣᱮᱫ ᱫᱚ᱾ ᱱᱤᱛᱚᱜ ᱦᱚᱸᱛᱚ ᱟᱵᱚ ᱛᱮᱦᱮᱧ ᱵᱷᱚᱸᱡᱽ ᱫᱤᱥᱚᱢ ᱨᱮ ᱟᱞᱮᱭᱟᱜ ᱠᱚᱢᱮᱱᱴ ᱞᱮ ᱟᱸᱡᱚᱢ ᱠᱟᱜᱼᱟ ᱡᱮ ᱰᱚᱱᱰᱵᱳᱥ ᱨᱤᱱᱤᱡ ᱨᱟᱹᱜᱷᱩ ᱛᱮᱦᱮᱧ ᱱᱩᱭ ᱪᱮᱫ ᱮ ᱚᱞ ᱟᱠᱟᱫ, ᱦᱚᱞᱟ ᱢᱟᱫᱷᱮᱨ ᱨᱤᱱᱤᱡ ᱦᱚᱲ ᱠᱟᱱᱟᱭ, ᱱᱩᱭ ᱪᱮᱫ ᱥᱟᱶᱛᱟ ᱥᱚᱢᱟᱡᱽ ᱨᱮᱭᱟᱜ ᱠᱟᱛᱷᱟᱭ ᱞᱟᱹᱭᱮᱜᱼᱟ, ᱱᱩᱭ ᱫᱚ ᱪᱤᱞᱤ ᱜᱩᱨᱩ ᱠᱟᱱᱟᱭ ᱢᱮᱱᱛᱮ ᱟᱞᱮ ᱠᱚᱢᱮᱱᱴ ᱞᱮ ᱟᱸᱡᱚᱢᱮᱜᱼᱟ, ᱦᱚᱲ ᱠᱚ ᱢᱮᱱᱮᱜᱼᱟ, ᱫᱤᱥᱚᱢ ᱦᱚᱲ ᱠᱚ ᱢᱮᱱᱮᱜᱼᱟ᱾ ᱡᱚᱠᱷᱚᱱ ᱟᱵᱚᱨᱮᱱ ᱜᱩᱨᱩ ᱪᱮᱛᱟᱱ ᱨᱮᱠᱚ ᱠᱚᱢᱮᱱᱴ ᱫᱟᱲᱮᱭᱟᱜ ᱠᱟᱱᱟ ᱫᱤᱥᱚᱢ ᱦᱚᱲ, ᱟᱵᱚᱨᱮᱱ ᱦᱚᱲ ᱵᱟᱠᱚ ᱵᱟᱛᱟᱣ ᱫᱟᱲᱮᱭᱟᱜ ᱠᱟᱱᱟ, ᱟᱞᱮ ᱥᱮᱫᱟᱭ ᱠᱷᱚᱱ ᱞᱮ ᱧᱮᱞ ᱟᱠᱟᱫᱼᱟ, ᱮᱱᱠᱷᱟᱱ ᱩᱱᱠᱩ ᱦᱚᱸ ᱟᱨ ᱪᱮᱫ ᱵᱤᱱ ᱵᱩᱡᱷᱟᱹᱣ ᱫᱟᱲᱮᱭᱟᱠᱚᱣᱟ? ᱛᱮᱦᱮᱧ ᱟᱵᱚ ᱧᱮᱞ ᱵᱤᱱ, ᱟᱠᱚ ᱟᱹᱛᱩ ᱞᱮᱠᱟᱱ ᱦᱚᱲ ᱛᱚ ᱛᱮᱦᱮᱧ ᱠᱚ ᱱᱮᱭᱟᱨ ᱨᱚᱯᱚᱲ ᱚᱰᱷᱤᱠᱟᱹᱲᱚᱜ ᱠᱟᱱᱟ, ᱜᱩᱨᱩᱣᱟᱜ ᱠᱟᱛᱷᱟ ᱵᱟᱠᱚ ᱵᱟᱛᱟᱣᱮᱜᱼᱟ᱾ ᱜᱩᱨᱩ ᱢᱮᱱ ᱠᱮᱫ ᱠᱷᱟᱱ ᱦᱚᱞᱟ ᱢᱟᱫᱷᱮᱨ ᱦᱮᱡ ᱟᱠᱟᱱᱟ, ᱢᱮᱱᱠᱷᱟᱱ ᱯᱤᱞᱪᱩ ᱦᱟᱲᱟᱢ ᱠᱤᱱ ᱥᱮᱫᱟᱭ ᱢᱟᱨᱟᱝ ᱵᱩᱨᱩ ᱠᱷᱚᱱ ᱜᱮ ᱡᱚᱠᱷᱚᱱ ᱨᱟᱭ ᱦᱮᱡ ᱟᱠᱟᱱᱟ, ᱦᱳᱭ, ᱥᱮᱫᱟᱭ ᱠᱷᱚᱱ ᱜᱮ ᱦᱮᱡ ᱟᱠᱟᱱᱟ ᱨᱟᱭ ᱫᱚ᱾ ᱟᱡ ᱦᱚᱸᱛᱚ ᱚᱠᱟ ᱵᱳᱭ ᱨᱮ ᱵᱟᱭ ᱢᱮᱱ ᱟᱠᱟᱫᱼᱟ ᱡᱮ ᱵᱟᱝᱟ ᱤᱧ ᱱᱟᱣᱟᱧ ᱵᱮᱱᱟᱣᱮᱫᱼᱟ ᱢᱮᱱᱛᱮ᱾ ᱥᱮᱫᱟᱭ ᱦᱟᱯᱲᱟᱢᱟᱜ ᱨᱟᱭ ᱜᱮ ᱥᱚᱡᱷᱮ ᱠᱟᱛᱮ ᱤᱧ ᱞᱟᱹᱭ ᱟᱯᱮ ᱠᱟᱱᱟ᱾ ᱥᱚᱡᱷᱮ ᱠᱟᱛᱮ ᱤᱧ ᱞᱟᱹᱭ ᱟᱯᱮ ᱠᱟᱱᱟ, ᱚᱱᱟ ᱦᱚᱨᱛᱮ ᱱᱟᱦᱟᱜ ᱡᱚᱛᱷᱟᱛ ᱯᱮ ᱪᱟᱞᱟᱜ ᱠᱷᱟᱱ ᱟᱨ ᱠᱚ ᱡᱟᱹᱛᱤ ᱞᱮᱠᱟ ᱟᱵᱚ ᱦᱚᱸᱵᱚ ᱡᱩᱢᱤᱫᱚᱜᱼᱟ, ᱟᱵᱚ ᱦᱚᱸᱵᱚ ᱢᱤᱫᱚᱜᱼᱟ, ᱢᱤᱫ ᱛᱮᱵᱚ ᱯᱟᱨᱟᱵᱽ ᱯᱩᱱᱟᱹᱭᱚᱜᱼᱟ, ᱮᱱᱠᱷᱟᱱ ᱜᱮ ᱟᱵᱚ ᱦᱚᱸ ᱢᱤᱫᱴᱟᱝ ᱡᱩᱢᱤᱫᱟᱱ ᱡᱟᱹᱛᱤ ᱢᱮᱱᱛᱮ ᱠᱚ ᱢᱮᱛᱟ ᱵᱚᱱᱟ᱾ ᱤᱱᱟᱹ ᱠᱟᱛᱷᱟᱭ ᱢᱮᱱ ᱟᱠᱟᱫᱼᱟ᱾ ᱛᱚ ᱱᱚᱣᱟ ᱨᱮᱱᱟᱜ ᱵᱟᱛᱟᱣ ᱞᱟᱹᱜᱤᱫ ᱛᱮᱫᱚ ᱚᱠᱚᱭᱟᱜ ᱢᱟᱱᱟᱣ ᱦᱚᱸ ᱵᱟᱹᱪᱩᱜᱼᱟ᱾ ᱛᱮᱦᱮᱧ ᱡᱟᱦᱟᱸᱭ ᱜᱮ ᱱᱚᱣᱟ ᱞᱮᱠᱟ ᱢᱟᱱᱟᱣ ᱨᱮ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱟᱵᱚ ᱵᱚ ᱪᱮᱫ ᱵᱚ ᱪᱤᱠᱟᱹᱭᱟ? ᱱᱩᱠᱩ ᱫᱚᱠᱚ ᱪᱤᱞᱤ ᱫᱷᱚᱨᱚᱢ ᱦᱚᱲ ᱠᱟᱱᱟ, ᱱᱩᱠᱩ ᱪᱮᱫ ᱠᱟᱱᱟ? ᱟᱪᱪᱷᱟ, ᱴᱷᱤᱠ ᱜᱮᱭᱟ, ᱨᱚᱢᱮᱥ ᱵᱟᱹᱵᱩ, ᱱᱤᱱᱟᱹᱜ ᱠᱟᱛᱷᱟ ᱟᱹᱵᱤᱱ ᱴᱷᱤᱠᱟᱹᱭ ᱵᱤᱱ᱾ ᱛᱮᱦᱮᱧ ᱡᱟᱦᱟᱸ ᱛᱤᱱᱟᱹᱜ ᱜᱮ ᱛᱮᱦᱮᱧ ᱡᱟᱦᱟᱸ ᱠᱟᱹᱢᱨᱩ ᱜᱩᱨᱩ ᱠᱚ, ᱮᱢᱟᱱ ᱜᱩᱨᱩ ᱠᱚ, ᱥᱤᱫ ᱜᱩᱨᱩ ᱠᱚ, ᱪᱤᱞᱤ ᱵᱚᱸᱜᱟ ᱜᱩᱨᱩ ᱠᱚ ᱢᱮᱱᱟᱜ ᱟᱠᱟᱫ ᱠᱚᱣᱟ, ᱱᱩᱠᱩᱣᱟᱜ ᱯᱟᱴ ᱟᱹᱛᱩ ᱫᱤᱥᱚᱢ ᱨᱮᱠᱚ ᱠᱚᱨᱟᱣᱮᱫᱼᱟ᱾ ᱟᱞᱮ ᱮᱞᱟᱠᱟ ᱨᱮ ᱡᱟᱦᱟᱸ ᱞᱮᱠᱟ ᱧᱮᱞᱚᱜᱚᱜ ᱠᱟᱱᱟ, ᱚᱠᱚᱭ ᱫᱚ ᱜᱚᱡᱚ ᱵᱟᱭᱟᱬᱤᱜ ᱠᱟᱱᱟᱭ, ᱚᱠᱚᱭ ᱫᱚ ᱢᱟᱛᱟᱫᱤᱜ ᱠᱟᱱᱟᱭ, ᱚᱠᱚᱭ ᱪᱮᱫ ᱥᱤᱵ ᱫᱷᱚᱨᱚᱢᱚᱜ ᱠᱟᱱᱟᱭ, ᱚᱠᱚᱭ ᱠᱨᱤᱥᱱᱟ ᱫᱷᱚᱨᱚᱢᱚᱜ ᱠᱟᱱᱟᱭ᱾ ᱱᱩᱠᱩ ᱥᱮᱛᱟᱜ ᱟᱹᱭᱩᱵ ᱥᱮ ᱦᱟᱱᱟ ᱱᱟᱣᱟ ᱠᱚ ᱠᱟᱹᱢᱤᱭᱮᱫᱼᱟ᱾ ᱱᱩᱠᱩ ᱢᱟᱛᱚ ᱚᱠᱚᱭ ᱢᱟᱹᱡᱷᱤ ᱯᱟᱨᱜᱟᱱᱟ ᱠᱚ ᱵᱟᱠᱚ ᱞᱮᱵᱮᱫ ᱟᱠᱟᱫ ᱠᱚᱣᱟ, ᱵᱟᱠᱚ ᱥᱟᱵ ᱟᱠᱟᱫ ᱠᱚᱣᱟ᱾ ᱩᱱᱠᱩᱣᱟᱜ ᱤᱫᱤ ᱠᱟᱛᱮ ᱟᱹᱛᱩ ᱫᱤᱥᱚᱢ ᱨᱮ ᱢᱤᱫ ᱫᱤᱱ ᱜᱟᱱ ᱦᱚᱸ ᱵᱟᱠᱚ ᱵᱟᱨ ᱫᱚᱲᱮᱜᱼᱟ᱾ ᱢᱮᱱᱠᱷᱟᱱ ᱱᱩᱠᱩ ᱪᱮᱛᱟᱱ ᱨᱮ ᱪᱮᱫᱟᱜ ᱦᱤᱸᱥᱟᱹ ᱦᱩᱭᱩᱜ ᱠᱟᱱᱟ? ᱪᱮᱫᱟᱜ ᱟᱹᱲᱤᱥ ᱦᱩᱭᱩᱜ ᱠᱟᱱᱟ? ᱪᱮᱫᱟᱜ? ᱜᱩᱨᱩ ᱜᱚᱢᱠᱮᱭᱟᱜ ᱠᱟᱛᱷᱟ ᱠᱟᱱᱟ, ᱵᱮᱫ ᱠᱩᱸᱫᱽᱨᱤ ᱨᱮᱱᱟᱜ ᱠᱟᱛᱷᱟ ᱠᱟᱱᱟ᱾ ᱛᱮᱦᱮᱧ ᱵᱮᱝᱜᱚᱞ ᱨᱮᱱᱟᱜ ᱦᱚᱲ ᱠᱟᱛᱷᱟ ᱧᱮᱞ ᱵᱤᱱ, ᱵᱮᱝᱜᱚᱞ ᱨᱮ ᱟᱠᱚ ᱜᱮ ᱚᱱᱟ ᱡᱟᱭᱜᱟ ᱨᱮᱜᱮ ᱜᱩᱨᱩ ᱜᱚᱢᱠᱮ ᱟᱨ ᱵᱟᱠᱷᱟᱱ ᱫᱤᱥᱚᱢ ᱦᱚᱲ ᱡᱟᱦᱟᱸ ᱛᱤᱱᱟᱹᱜ ᱜᱮ ᱯᱩᱱᱭᱟᱹ ᱯᱚᱱᱚᱛ ᱨᱮᱱᱟᱜ ᱟᱥᱮᱠᱟ ᱡᱩᱲᱟᱹᱣ ᱠᱟᱛᱮ, ᱠᱟᱣᱩᱱᱥᱤᱞ ᱡᱩᱲᱟᱹᱣ ᱠᱟᱛᱮ ᱠᱚ ᱵᱮᱱᱟᱣ ᱠᱮᱜᱼᱟ, ᱚᱱᱟ ᱟᱹᱛᱩ, ᱚᱱᱟ ᱮᱞᱟᱠᱟ ᱨᱮᱱ ᱦᱚᱲ ᱚᱠᱚᱭ ᱠᱚ ᱵᱟᱛᱟᱣ ᱠᱟᱜᱼᱟ? ᱡᱷᱟᱲᱠᱷᱚᱸᱰ ᱨᱮ ᱛᱤᱱᱟᱹᱜ ᱦᱚᱲ ᱠᱚ ᱵᱟᱛᱟᱣ ᱠᱟᱜᱼᱟ? ᱵᱤᱦᱟᱨ ᱨᱮ ᱛᱤᱱᱟᱹᱜ ᱦᱚᱲ ᱠᱚ ᱵᱟᱛᱟᱣ ᱠᱟᱜᱼᱟ? ᱵᱟᱝ, ᱛᱟᱯᱚᱨᱮ ᱚᱸᱰᱮ ᱡᱟᱦᱟᱸ ᱞᱮᱠᱟ ᱰᱩᱢᱩᱨᱤᱭᱟᱹ ᱨᱮᱱ ᱩᱱᱠᱩ ᱡᱟᱦᱟᱸᱭ ᱠᱚ ᱢᱮᱢᱵᱟᱨ ᱟᱠᱟᱱᱟ, ᱩᱱᱠᱩ ᱠᱚ ᱞᱟᱹᱭᱮᱜᱼᱟ ᱫᱚ, ᱢᱟᱱᱮ, ᱟᱞᱮ ᱜᱮ ᱥᱟᱨᱱᱟ ᱫᱚ ᱟᱨ ᱵᱟᱹᱠᱤ ᱫᱚ ᱦᱤᱱᱫᱩ ᱠᱟᱱᱟ ᱠᱚ᱾ ᱱᱚᱣᱟ ᱡᱚ ᱠᱟᱛᱷᱟ ᱠᱚ ᱞᱟᱹᱭᱮᱜᱼᱟ, ᱱᱚᱣᱟ ᱠᱟᱛᱷᱟ ᱫᱚ ᱛᱤᱱᱟᱹᱝ ᱪᱮᱫ ᱞᱮᱠᱟᱱᱟ? ᱢᱟᱱᱮ, ᱟᱞᱮ ᱜᱮ ᱥᱟᱨᱱᱟ ᱠᱟᱱᱟᱞᱮ, ᱟᱠᱚ ᱫᱚ ᱦᱤᱱᱫᱩ ᱠᱟᱱᱟ ᱠᱚ᱾ ᱧᱮᱞ ᱵᱤᱱ, ᱱᱚᱣᱟ ᱠᱟᱛᱷᱟ ᱨᱮᱭᱟᱜ ᱫᱚ ᱟᱹᱰᱤ ᱜᱟᱱ ᱡᱩᱠᱛᱤ ᱦᱤᱡᱩᱜᱼᱟ᱾ ᱛᱮᱦᱮᱧ ᱱᱩᱠᱩ ᱡᱟᱦᱟᱸ ᱞᱮᱠᱟᱱ ᱴᱮᱱᱥᱚᱱ ᱛᱮ, ᱡᱟᱦᱟᱸ ᱞᱮᱠᱟᱱ ᱩᱭᱦᱟᱹᱨ ᱛᱮ, ᱡᱟᱦᱟᱸ ᱞᱮᱠᱟᱱ ᱤᱭᱟᱹ ᱛᱮᱠᱚ ᱨᱚᱲ ᱟᱠᱟᱜᱼᱟ, ᱚᱱᱟ ᱠᱟᱛᱷᱟ ᱟᱹᱞᱤᱧ ᱞᱤᱧ ᱢᱟᱱᱟᱣᱮᱫ ᱠᱟᱱᱟ, ᱵᱟᱛᱟᱣ ᱠᱟᱱᱟᱞᱤᱧ, ᱨᱚᱲ ᱟᱠᱟᱜᱼᱟ ᱠᱚ᱾ ᱢᱮᱱᱠᱷᱟᱱ ᱱᱚᱣᱟ ᱦᱤᱱᱫᱩ ᱟᱨ ᱥᱟᱨᱱᱟ ᱨᱮᱱᱟᱜ ᱠᱟᱛᱷᱟ ᱟᱹᱜᱩ ᱞᱮᱠᱷᱟᱱ ᱫᱚ ᱟᱹᱰᱤ ᱜᱟᱱ ᱠᱟᱛᱷᱟ ᱨᱟᱠᱟᱵᱼᱟ, ᱟᱹᱰᱤ ᱜᱟᱱ ᱠᱟᱛᱷᱟ ᱨᱟᱠᱟᱵᱼᱟ᱾ ᱴᱷᱤᱠ ᱜᱮᱭᱟ, ᱩᱱᱠᱩ ᱠᱚ ᱨᱚᱲ ᱟᱠᱟᱜᱼᱟ, ᱟᱵᱚ ᱩᱱᱠᱩ ᱵᱚ ᱢᱮᱱ ᱫᱟᱲᱮᱭᱟᱠᱚᱣᱟ, ᱵᱟᱠᱷᱟᱱ ᱵᱚ ᱠᱩᱞᱤ ᱫᱟᱲᱮᱭᱟᱠᱚᱣᱟ, ᱟᱯᱮ ᱱᱚᱣᱟ ᱨᱚᱲ ᱯᱮ ᱜᱟᱹᱞᱛᱤ ᱟᱠᱟᱜᱼᱟ ᱢᱮᱱᱛᱮ᱾ ᱡᱩᱫᱤ ᱥᱟᱹᱨᱤᱜᱮ ᱟᱯᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱟᱭ ᱨᱮ ᱢᱮᱱᱟᱜ ᱟᱠᱟᱫ ᱯᱮᱭᱟ, ᱩᱱᱤ ᱢᱟ ᱱᱚᱣᱟ ᱠᱟᱛᱷᱟ ᱢᱟ ᱵᱟᱭ ᱞᱟᱹᱭ ᱟᱠᱟᱫ ᱯᱮᱭᱟ᱾ ᱟᱨ ᱩᱱᱤ ᱢᱟ ᱵᱟᱭ ᱢᱮᱛᱟᱜ ᱠᱟᱱᱟ ᱫᱷᱚᱨᱢᱚ ᱞᱮ ᱵᱚᱫᱚᱞᱟ ᱢᱮᱱᱛᱮ ᱢᱟ᱾ ᱟᱯᱮ ᱡᱟᱦᱟᱸ ᱡᱤᱱᱤᱥ ᱜᱩᱨᱩᱣᱟᱜ ᱯᱮ ᱵᱟᱲᱟᱭ ᱟᱠᱟᱫ, ᱡᱟᱦᱟᱸ ᱡᱤᱱᱤᱥ ᱫᱤᱥᱚᱢ ᱦᱚᱲᱟᱜ ᱯᱮ ᱵᱟᱲᱟᱭ ᱟᱠᱟᱫ, ᱡᱟᱦᱟᱸ ᱠᱚ ᱯᱟᱥ ᱟᱠᱟᱫ, ᱱᱚᱣᱟ ᱯᱮ ᱵᱟᱛᱟᱣ ᱟᱠᱟᱫ, ᱱᱚᱣᱟ ᱜᱮ ᱡᱚᱛᱷᱟᱛᱟ ᱟᱨ ᱱᱚᱣᱟ ᱢᱟᱭ ᱠᱟᱛᱮ ᱛᱟᱦᱮᱸ ᱯᱮ᱾ ᱟᱯᱮ ᱤᱵᱤᱱ ᱠᱚ ᱵᱟᱨᱚᱱ ᱠᱮᱫ ᱯᱮ ᱟᱨ ᱵᱟᱠᱚ ᱵᱟᱨᱚᱱ ᱠᱮᱫ ᱯᱮ᱾ ᱦᱮᱸ, ᱵᱟᱝ, ᱱᱚᱣᱟ ᱠᱟᱛᱷᱟ ᱠᱚ ᱢᱮᱱᱠᱷᱟᱱ ᱫᱚ ᱢᱤᱫᱴᱟᱝ ᱪᱮᱢᱮᱫ ᱟᱥᱲᱟ ᱦᱟᱜ ᱦᱚᱸ ᱵᱚᱫᱱᱟᱢ ᱞᱮᱠᱟ ᱵᱟᱹᱵᱤᱱ ᱵᱩᱡᱷᱟᱹᱣᱮᱫ ᱛᱮ? ᱢᱟᱱᱮ, ᱟᱞᱮ, ᱢᱟᱱᱮ, ᱪᱮᱢᱮᱫ ᱟᱥᱲᱟ ᱨᱮᱱ ᱢᱮᱢᱵᱟᱨ ᱠᱟᱱᱟᱞᱮ, ᱟᱨ ᱵᱟᱠᱷᱟᱱ ᱫᱚ ᱫᱷᱚᱨᱚᱢ ᱵᱚᱫᱚᱞ ᱠᱟᱛᱮ ᱠᱷᱨᱤᱥᱴᱤᱭᱟᱱᱚᱜ ᱟᱞᱮ, ᱱᱚᱣᱟ ᱡᱮ ᱠᱚ ᱢᱮᱱᱟ, ᱡᱩᱫᱤ ᱚᱸᱰᱮ ᱨᱮᱱ ᱥᱴᱩᱰᱮᱱᱴ ᱠᱚ, ᱪᱮᱢᱮᱫ ᱟᱥᱲᱟ ᱨᱮᱱ ᱢᱟᱱᱮ, ᱪᱮᱫᱚᱜ ᱦᱚᱲ ᱠᱚ, ᱮᱱᱠᱷᱟᱱ ᱢᱤᱫᱴᱟᱝ ᱪᱮᱢᱮᱫ ᱟᱥᱲᱟ ᱦᱚᱸ ᱵᱚᱫᱱᱟᱢ ᱨᱮᱱᱟᱜ ᱠᱟᱛᱷᱟ ᱵᱟᱝ ᱠᱟᱱᱟ? ᱦᱚᱸ, ᱚᱱᱟ ᱫᱚ ᱧᱮᱞ ᱵᱤᱱ, ᱥᱳᱥᱟᱞ ᱢᱤᱰᱤᱭᱟ ᱨᱮ ᱱᱚᱣᱟ ᱫᱚ ᱵᱚᱫᱱᱟᱢ ᱪᱟᱹᱞᱩᱜ ᱠᱟᱱ ᱜᱮᱭᱟ᱾ ᱫᱤᱥᱚᱢ ᱦᱚᱲ ᱦᱚᱸᱠᱚ ᱢᱮᱱ ᱜᱮᱭᱟ, ᱵᱚᱫᱱᱟᱢ ᱠᱟᱱ ᱜᱮᱭᱟ, ᱢᱮᱱᱠᱷᱟᱱ ᱵᱚᱫᱱᱟᱢ ᱢᱟ ᱦᱩᱭᱩᱜ ᱠᱟᱱ ᱜᱮᱭᱟ, ᱦᱩᱭᱩᱜ ᱠᱟᱱᱟ᱾ ᱮᱱᱛᱮ ᱨᱮᱦᱚᱸ ᱜᱮ ᱱᱚᱣᱟ ᱫᱚ ᱨᱤᱵᱷᱚᱞᱩᱥᱚᱱ ᱠᱟᱱᱟ, ᱡᱮᱦᱮᱛᱩ ᱢᱤᱫᱴᱟᱝ ᱡᱤᱱᱤᱥ ᱵᱤᱱ ᱥᱟᱯᱷᱟᱭᱟ, ᱢᱤᱫᱴᱟᱝ ᱡᱤᱱᱤᱥ ᱵᱤᱱ ᱥᱚᱡᱷᱮᱭᱟ, ᱡᱟᱦᱟᱱᱟᱜ ᱡᱤᱱᱤᱥ ᱵᱤᱱ ᱥᱚᱡᱷᱮᱭᱟ, ᱚᱱᱟ ᱫᱚ ᱥᱚᱝᱜᱷᱚᱨᱥᱚ ᱛᱮᱜᱮ ᱯᱟᱲᱟᱜᱼᱟ᱾ ᱱᱚᱣᱟ ᱡᱟᱹᱛᱤ ᱨᱮᱱ ᱡᱟᱦᱟᱸ ᱛᱤᱱᱟᱹᱜ ᱜᱮ ᱠᱟᱹᱢᱤ ᱦᱚᱨᱟ ᱪᱟᱞᱟᱜ ᱠᱟᱱᱟ, ᱛᱮᱦᱮᱧ ᱡᱟᱦᱟᱸ ᱜᱟᱶᱛᱟ ᱜᱮ ᱪᱟᱞᱟᱜ ᱠᱟᱱᱟ, ᱚᱠᱚᱭ ᱦᱚᱸ ᱵᱤᱱᱟᱹ ᱥᱚᱝᱜᱷᱚᱨᱥᱚ ᱛᱮ ᱵᱟᱭ ᱪᱟᱞᱟᱜ ᱠᱟᱱᱟ᱾ ᱚᱱᱟᱛᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱥᱚᱝᱜᱷᱚᱨᱥᱚ ᱫᱚ ᱵᱟᱭ ᱠᱚᱢᱟ, ᱚᱱᱟ ᱫᱚ ᱪᱟᱹᱞᱩ ᱠᱚᱜ ᱜᱮᱭᱟ ᱟᱨ ᱪᱟᱹᱞᱩᱜ ᱜᱮᱭᱟ᱾ ᱤᱵᱤᱱ ᱵᱟᱨᱚᱱᱮ, ᱵᱟᱭ ᱵᱟᱨᱚᱱᱮ, ᱤᱵᱤᱱ ᱠᱟᱞᱮᱠᱴᱚᱨ, ᱰᱤᱥᱤ ᱴᱷᱮᱱ ᱪᱟᱞᱟᱜ, ᱪᱮ ᱦᱟᱭ ᱠᱳᱨᱴ, ᱥᱩᱯᱨᱤᱢ ᱠᱳᱨᱴ ᱪᱟᱞᱟᱜ ᱫᱷᱟᱹᱨᱤᱡ ᱨᱮᱦᱚᱸ ᱜᱮ ᱩᱱᱤᱭᱟᱜ ᱟᱡᱟᱜ ᱠᱟᱹᱢᱤ ᱫᱚᱭ ᱪᱟᱹᱞᱩᱭ ᱜᱮᱭᱟ᱾ ᱱᱚᱣᱟ ᱢᱟᱨᱯᱷᱚᱛ ᱛᱮ ᱡᱟᱦᱟᱸ ᱵᱟᱝᱜᱮ, ᱱᱚᱰᱮ ᱢᱮᱱᱮᱜᱼᱟ high court, supreme court, high court ᱢᱟ ᱦᱮᱡ ᱠᱟᱛᱮ ᱟᱯᱮ ᱚᱠᱟ ᱞᱮᱠᱟ ᱯᱮ ᱵᱚᱸᱜᱟ ᱵᱩᱨᱩ, ᱚᱱᱟ ᱢᱟ ᱵᱟᱭ ᱴᱷᱟᱹᱣᱠᱟᱹ ᱫᱟᱲᱮᱭᱟᱜ ᱫᱚ᱾ ᱟᱯᱮ ᱟᱹᱛᱩ ᱨᱮ ᱪᱷᱟᱹᱴᱭᱟᱹᱨ ᱚᱠᱟ ᱞᱮᱠᱟ ᱯᱮ ᱢᱟᱱᱟᱣᱟ, ᱱᱚᱣᱟ ᱢᱟ ᱵᱟᱭ ᱴᱷᱟᱹᱣᱠᱟᱹ ᱫᱟᱲᱮᱭᱟᱜ ᱫᱚ᱾ ᱱᱚᱣᱟ ᱫᱚ ᱥᱚᱢᱟᱫᱷᱟᱱ ᱟᱹᱛᱩ ᱟᱠᱷᱲᱟ ᱨᱮᱜᱮ ᱦᱩᱭᱩᱜᱼᱟ᱾ ᱦᱳᱭ, ᱚᱱᱟ ᱠᱷᱟᱹᱛᱤᱨ ᱛᱮᱜᱮ ᱱᱤᱛᱚᱜ ᱵᱷᱳᱨ ᱦᱚᱸ ᱚᱠᱟ ᱨᱮᱦᱚᱸ ᱟᱹᱣᱨᱤ ᱦᱟᱭ ᱠᱳᱨᱴ ᱟᱨ ᱥᱩᱯᱨᱤᱢ ᱠᱳᱨᱴ ᱱᱚᱣᱟ ᱡᱟᱦᱟᱸ ᱪᱮᱢᱮᱫ ᱟᱥᱲᱟ ᱨᱮᱱ ᱡᱟᱦᱟᱸ ᱛᱤᱱᱟᱹᱜ ᱜᱮ ᱢᱮᱢᱵᱟᱨ ᱠᱚ ᱢᱮᱱᱟᱜ ᱟᱠᱟᱫ ᱠᱚᱣᱟ, ᱜᱚᱴᱟ ᱠᱚ ᱵᱟᱨᱚᱱ ᱟᱠᱟᱫ ᱠᱚᱣᱟ᱾ ᱢᱮᱱᱠᱷᱟᱱ ᱩᱱᱠᱩ ᱚᱯᱷᱤᱥᱤᱭᱟᱞ ᱨᱮ ᱡᱮᱦᱮᱛᱩ ᱟᱠᱚ ᱥᱴᱮᱯ ᱵᱟᱠᱚ ᱤᱫᱤ ᱟᱠᱟᱫ ᱠᱷᱟᱹᱛᱤᱨ ᱚᱱᱟ ᱫᱚ ᱥᱟᱭᱞᱮᱱᱴ ᱜᱮ ᱢᱮᱱᱟᱜᱼᱟ᱾ ᱥᱟᱭᱞᱮᱱᱴ ᱜᱮ ᱢᱮᱱᱟᱜᱼᱟ᱾ ᱚᱱᱟᱛᱮ ᱚᱠᱟᱨᱮ ᱦᱟᱭ ᱠᱳᱨᱴ, ᱥᱩᱯᱨᱤᱢ ᱠᱳᱨᱴ ᱫᱚ ᱱᱩᱭ ᱫᱚ ᱵᱟᱭ ᱤᱫᱤ ᱟᱠᱟᱫᱼᱟ᱾ ᱛᱮᱦᱮᱧ ᱡᱟᱦᱟᱸ ᱞᱮᱠᱟ ᱥᱟᱞᱠᱷᱟᱱ ᱢᱩᱨᱢᱩ ᱟᱡᱟᱜ ᱚᱨᱜᱟᱱᱟᱭᱡᱮᱥᱚᱱ ᱨᱮ ᱤᱫᱤᱭᱮᱫᱼᱟ, ᱱᱩᱭ ᱫᱚ ᱵᱟᱭ ᱤᱫᱤ ᱟᱠᱟᱫᱼᱟ ᱟᱨ ᱵᱟᱭ ᱤᱫᱤᱭᱟ᱾ ᱪᱮᱫᱟᱜ? ᱟᱡ ᱮ ᱵᱟᱰᱟᱭᱟ ᱱᱚᱣᱟ ᱫᱚ ᱱᱚᱰᱮ ᱜᱮ ᱥᱚᱢᱟᱫᱷᱟᱱᱚᱜᱼᱟ᱾ ᱟᱨ ᱡᱟᱦᱟᱸ ᱦᱤᱞᱳᱜ ᱱᱩᱠᱩ ᱦᱚᱲ ᱟᱞᱮ ᱴᱷᱮᱱ ᱠᱚ ᱟᱨᱫᱟᱥᱟ, ᱟᱹᱞᱤᱧ ᱡᱮᱱᱟᱨᱮᱞ ᱥᱮᱠᱨᱮᱴᱟᱨᱤ ᱴᱷᱮᱱ ᱠᱚ ᱟᱨᱫᱟᱥᱟ, ᱤᱱᱟᱹ ᱦᱤᱞᱳᱜ ᱟᱠᱚᱣᱟᱜ ᱞᱤᱧ ᱵᱤᱪᱟᱹᱨᱟ ᱟᱨ ᱞᱤᱧ ᱥᱚᱢᱟᱫᱷᱟᱱᱟ᱾ ᱢᱮᱱᱠᱷᱟᱱ ᱟᱹᱞᱤᱧ ᱴᱷᱮᱱ ᱵᱟᱝ ᱦᱮᱡ ᱟᱠᱟᱱᱟ, ᱟᱹᱞᱤᱧ ᱪᱮᱫ ᱢᱮᱱᱠᱷᱟᱱ ᱵᱟᱝ, ᱱᱚᱣᱟ ᱡᱚᱵᱤᱱ ᱢᱮᱱ ᱠᱮᱜᱼᱟ, ᱢᱟᱱᱮ ᱟᱹᱰᱤ ᱜᱟᱱ ᱦᱚᱲ ᱠᱚ ᱵᱟᱨᱚᱱ ᱟᱠᱟᱫ ᱠᱚᱣᱟ ᱥᱮ ᱪᱮᱢᱮᱫ ᱟᱥᱲᱟ ᱨᱤᱱᱤᱡ, ᱢᱟᱱᱮ ᱪᱮᱫᱟᱜ ᱠᱚ ᱵᱟᱨᱚᱱᱮᱫ ᱠᱚᱣᱟ? ᱢᱤᱫᱴᱟᱝ ᱵᱟᱨᱚᱱ ᱧᱮᱞ ᱵᱤᱱ, ᱢᱤᱫᱴᱟᱝ ᱟᱵᱚ ᱯᱩᱨᱟᱹ ᱥᱚᱢᱟᱡᱽ ᱨᱮ ᱢᱤᱫᱴᱟᱝ ᱥᱚᱝᱜᱚᱴᱷᱚᱱ ᱧᱮᱞᱚᱜᱼᱟ, ᱡᱟᱦᱟᱸ ᱨᱮᱫᱚ ᱵᱟᱨᱚᱱ ᱦᱚᱲ ᱠᱚ ᱛᱟᱦᱮᱱᱟ᱾ ᱚᱠᱟᱴᱟᱜ ᱢᱟᱥᱮ? ᱥᱟᱞᱠᱷᱟᱱ ᱢᱩᱨᱢᱩᱣᱟᱜ ᱥᱚᱝᱜᱚᱴᱷᱚᱱ, ᱥᱮᱸᱜᱮᱞ ᱚᱵᱷᱤᱡᱟᱱ ᱥᱚᱝᱜᱚᱴᱷᱚᱱ᱾ ᱱᱚᱣᱟ ᱨᱮᱦᱚᱸ ᱟᱹᱵᱤᱱ ᱵᱤᱱ ᱢᱮᱱᱮᱜᱼᱟ ᱱᱚᱰᱮ ᱵᱟᱨᱚᱱ ᱦᱚᱲ ᱟᱹᱰᱤ ᱜᱟᱱ ᱢᱮᱱᱟᱜ ᱟᱠᱟᱫ ᱠᱚᱣᱟ, ᱵᱟᱨᱚᱱ ᱦᱚᱲ ᱡᱟᱦᱟᱸ ᱨᱮᱠᱚ ᱢᱮᱥᱟᱜ ᱠᱟᱱᱟ ᱠᱚ, ᱵᱟᱨᱚᱱᱮᱫ ᱠᱚᱣᱟ ᱠᱚ᱾ ᱪᱮᱫ ᱢᱟᱱᱮ ᱪᱮᱫᱟᱜ ᱠᱚ ᱵᱟᱨᱚᱱᱮᱫ ᱯᱮᱭᱟ? ᱱᱚᱣᱟ ᱜᱮᱛᱚ ᱵᱟᱲᱟᱭ ᱥᱟᱱᱟᱭᱮᱫ᱾ ᱦᱳᱭ, ᱪᱮᱫᱟᱜ ᱠᱷᱟᱹᱛᱤᱨ ᱱᱚᱣᱟ ᱡᱟᱦᱟᱸ ᱵᱟᱨᱚᱱ ᱨᱮᱱᱟᱝ ᱵᱮᱵᱚᱥᱛᱷᱟ ᱡᱟᱦᱟᱸ ᱪᱟᱞᱟᱜ ᱠᱟᱱᱟ, ᱱᱚᱣᱟ ᱨᱮᱭᱟᱜ ᱥᱟᱹᱦᱤ ᱵᱤᱪᱟᱹᱨ ᱵᱟᱝ ᱦᱩᱭᱩᱜ ᱠᱟᱱᱟ᱾ ᱪᱮᱫᱟᱜ? ᱚᱱᱟ ᱫᱚ ᱯᱟᱨᱜᱟᱱᱟ ᱠᱚ ᱵᱟᱠᱚ ᱵᱟᱲᱟᱭᱟ ᱟᱨ ᱯᱟᱨᱜᱟᱱᱟ ᱵᱤᱪᱟᱹᱨ ᱠᱚᱣᱟᱜ ᱨᱟᱭ ᱵᱟᱠᱚ ᱮᱢ ᱫᱟᱲᱮᱭᱟᱜ ᱠᱟᱱᱟ᱾ ᱥᱟᱹᱦᱤ ᱡᱟᱦᱟᱸ ᱨᱮ ᱵᱤᱪᱟᱹᱨᱚᱜᱼᱟ ᱟᱨ ᱥᱟᱹᱦᱤ ᱡᱟᱦᱟᱸ ᱨᱮ ᱡᱩᱫᱤ ᱜᱟᱞᱢᱟᱨᱟᱣᱜᱼᱟ, ᱚᱱᱟ ᱡᱟᱭᱜᱟ ᱨᱮᱫᱚ ᱵᱟᱨᱚᱱ ᱨᱮᱭᱟᱜ ᱠᱟᱛᱷᱟ ᱵᱟᱭ ᱦᱤᱡᱩᱜᱼᱟ᱾ ᱡᱚᱛᱷᱟᱛ ᱟᱯᱚᱛᱤ ᱵᱟᱭ ᱦᱤᱡᱩᱜ ᱠᱟᱱᱟ ᱟᱨ ᱡᱚᱛᱷᱟᱛ ᱠᱟᱹᱢᱤ ᱵᱟᱭ ᱪᱟᱞᱟᱜ ᱠᱟᱱᱟ ᱟᱨ ᱡᱚᱛᱷᱟᱛ ᱞᱮᱠᱟᱛᱮ ᱪᱟᱨᱪᱟ ᱵᱟᱝ ᱦᱩᱭᱩᱜ ᱠᱟᱱ ᱠᱷᱟᱹᱛᱤᱨ ᱛᱮ ᱱᱚᱣᱟ ᱫᱚ ᱟᱵᱚ ᱪᱮᱫ ᱪᱤᱠᱟᱹᱜ ᱠᱟᱱᱟ, ᱡᱟᱦᱟᱸ ᱛᱤᱱᱟᱹᱜ ᱜᱮ ᱨᱟᱡᱽᱱᱤᱛᱤ ᱦᱚᱲ ᱠᱚ ᱟᱨ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱠᱚ ᱡᱚᱛᱷᱟᱛ ᱠᱟᱛᱷᱟ ᱵᱟᱵᱚ ᱟᱹᱜᱩᱭᱮᱫ ᱤᱫᱤ ᱠᱟᱛᱮ, ᱵᱟᱵᱚ ᱪᱟᱨᱪᱟᱭᱮᱫ ᱤᱫᱤ ᱠᱟᱛᱮ ᱱᱚᱣᱟ ᱨᱮᱭᱟᱜ ᱥᱚᱢᱟᱫᱷᱟᱱ ᱵᱟᱭ ᱦᱩᱭ ᱫᱟᱲᱮᱭᱟᱜ ᱠᱟᱱᱟ᱾ ᱵᱟᱝ, ᱨᱟᱡᱽᱱᱤᱛᱤ ᱡᱟᱦᱟᱸ ᱵᱤᱱ ᱢᱮᱱᱮᱜᱼᱟ, ᱨᱟᱡᱽᱱᱤᱛᱤ ᱨᱮᱱᱟᱝ ᱯᱨᱚᱵᱷᱟᱵᱽ ᱛᱟᱦᱮᱱ ᱠᱟᱱ ᱜᱮᱭᱟ ᱵᱤᱞᱠᱩᱞ᱾ ᱟᱹᱵᱤᱱ ᱱᱤᱛᱚᱝ ᱡᱟᱦᱟᱸ ᱢᱟᱱᱮ ᱚᱱᱟ ᱰᱩᱢᱩᱨᱤᱭᱟᱹ ᱨᱮᱱᱟᱜ ᱠᱟᱛᱷᱟ ᱜᱮᱞᱟᱝ ᱢᱮᱱᱟ, ᱡᱩᱫᱤ ᱡᱟᱦᱟᱸ ᱪᱮᱢᱮᱫ ᱟᱥᱲᱟ ᱜᱨᱩᱯ ᱯᱟᱥᱴᱟ ᱨᱮᱱ ᱢᱮᱱᱟᱜ ᱠᱚᱣᱟ, ᱩᱱᱠᱩ ᱵᱤᱡᱮᱯᱤ ᱥᱟᱞᱟᱜ ᱡᱚᱲᱟᱣ ᱢᱮᱱᱟᱜ ᱠᱚᱣᱟ᱾ ᱡᱟᱦᱟᱸ ᱪᱮᱢᱮᱫ ᱟᱥᱲᱟ ᱜᱨᱩᱯ ᱯᱟᱥᱴᱟ ᱨᱮᱱ ᱵᱟᱹᱱᱩᱜ ᱠᱚᱣᱟ, ᱡᱟᱦᱟᱸᱭᱱᱟᱜ ᱢᱟᱱᱮ ᱢᱟᱹᱡᱷᱤ ᱯᱟᱥᱴᱟ ᱨᱮᱱ ᱢᱮᱱᱟᱜ ᱠᱚᱣᱟ, ᱡᱟᱦᱟᱸᱭ ᱠᱚ ᱵᱟᱨᱚᱱ ᱦᱚᱲ, ᱩᱱᱠᱩ ᱡᱮᱮᱢᱮᱢ ᱥᱟᱞᱟᱜ ᱛᱟᱠᱚ ᱢᱤᱫᱴᱟᱝ ᱡᱚᱯᱲᱟᱣ ᱢᱮᱱᱟᱜᱼᱟ᱾ ᱱᱚᱣᱟ ᱨᱟᱡᱽᱱᱤᱛᱤ ᱫᱚ ᱢᱟᱱᱮ ᱪᱟᱞᱟᱜ ᱠᱟᱱ ᱜᱮᱭᱟ᱾ ᱦᱳᱭ, ᱪᱮᱫᱟᱜ ᱠᱷᱟᱹᱛᱤᱨ ᱛᱮ ᱟᱵᱚ ᱡᱟᱦᱟᱸ ᱛᱤᱱᱟᱹᱜ ᱜᱮ JMM ᱦᱩᱭᱩᱜ, BJP ᱦᱩᱭᱩᱜ, ᱡᱟᱦᱟᱸᱭ ᱜᱮ ᱦᱩᱭᱩᱜ, ᱟᱵᱚ ᱡᱮᱦᱮᱛᱩ ᱟᱹᱛᱩ ᱫᱤᱥᱚᱢ ᱨᱮ ᱢᱮᱱᱟᱜ ᱟᱠᱟᱫ ᱵᱚᱱᱟ, ᱨᱟᱡᱽᱱᱤᱛᱤ ᱥᱟᱞᱟᱜ ᱡᱚᱲᱟᱣ ᱵᱚ ᱛᱟᱦᱮᱱ ᱠᱟᱱ ᱜᱮᱭᱟ᱾ ᱢᱮᱱᱠᱷᱟᱱ ᱨᱟᱡᱽᱱᱤᱛᱤ ᱥᱟᱞᱟᱜ ᱡᱚᱲᱟᱣ ᱛᱟᱦᱮᱱ ᱠᱟᱱᱟ, ᱨᱟᱡᱽᱱᱤᱛᱤ ᱨᱮᱭᱟᱜ ᱨᱚᱬᱚᱦᱩᱝᱠᱟᱨ ᱡᱟᱦᱟᱸ ᱪᱟᱞᱟᱜ ᱠᱟᱱᱟ, ᱱᱩᱠᱩ ᱜᱮ ᱱᱟᱦᱟᱜ ᱡᱚᱛᱚ ᱨᱟᱭ ᱠᱚ ᱮᱢ ᱫᱟᱲᱮᱭᱟᱵᱚᱱᱟ, ᱱᱩᱠᱩ ᱜᱮ ᱱᱟᱦᱟᱜ ᱡᱚᱛᱚ ᱦᱟᱭᱠᱳᱨᱴ, ᱥᱩᱯᱨᱤᱢ ᱠᱳᱨᱴ ᱨᱮᱠᱚ ᱮᱢ ᱫᱟᱲᱮᱭᱟᱵᱚᱱᱟ, ᱟᱨ ᱱᱩᱠᱩ ᱜᱮ DC ᱴᱷᱮᱱ ᱪᱮ BDO ᱴᱷᱮᱱ ᱠᱚ ᱮᱢ ᱫᱟᱲᱮᱭᱟᱵᱚᱱ ᱢᱮᱱᱛᱮ ᱡᱟᱦᱟᱸ ᱟᱠᱚ ᱠᱚ ᱢᱮᱛᱟᱵᱚᱱ ᱠᱟᱱᱟ, ᱡᱟᱦᱟᱸ ᱦᱚᱨ ᱠᱚ ᱟᱹᱭᱩᱨ ᱟᱠᱟᱫ ᱵᱚᱱᱟ, ᱚᱱᱟ ᱠᱷᱟᱹᱛᱤᱨ ᱛᱮ ᱟᱵᱚ ᱥᱚᱠᱛᱚ ᱵᱚ ᱵᱟᱹᱫᱤᱜ ᱠᱟᱱᱟ ᱟᱨ ᱥᱚᱠᱛᱚ ᱵᱚ ᱵᱟᱨ ᱫᱚᱲᱚᱜ ᱠᱟᱱᱟ, ᱯᱮ ᱫᱚᱲᱚᱜ, ᱛᱤᱱᱟᱹᱜ ᱫᱚᱲᱚᱜ ᱠᱟᱱ ᱪᱚᱵᱚᱱ᱾ ᱚᱱᱟ ᱠᱷᱟᱹᱛᱤᱨ ᱛᱮ᱾ ᱪᱮᱫᱟᱜ ᱩᱱᱠᱩ ᱚᱠᱚᱭ ᱦᱚᱸ ᱵᱟᱠᱚ ᱢᱮᱱᱟ, ᱟᱢ ᱚᱠᱟ ᱜᱟᱶᱛᱟ ᱠᱷᱚᱱᱮᱢ ᱦᱮᱡ ᱟᱠᱟᱱᱟ? ᱡᱟᱦᱟᱸ ᱜᱟᱶᱛᱟ ᱠᱷᱚᱱ ᱠᱟᱛᱷᱟ ᱱᱚᱣᱟᱢ ᱟᱹᱜᱩᱭᱮᱜᱼᱟ, ᱟᱢ ᱚᱱᱟ ᱜᱟᱶᱛᱟ ᱥᱟᱞᱟᱜ ᱤᱧᱤᱧ ᱪᱟᱨᱪᱟᱭᱟ, ᱚᱱᱟ ᱜᱟᱶᱛᱟ ᱥᱟᱞᱟᱜ ᱤᱧᱤᱧ ᱚᱛᱟᱭᱟ, ᱚᱱᱟ ᱜᱟᱶᱛᱟ ᱩᱱᱤᱧ ᱠᱩᱞᱤᱭᱟ, ᱟᱢᱟᱜ ᱪᱮᱫ ᱠᱷᱟᱹᱛᱤᱨ ᱱᱚᱝᱠᱟ ᱦᱚᱲᱮᱢ ᱵᱮᱱᱟᱣᱮᱫ ᱠᱚᱣᱟ? ᱚᱠᱟᱨᱮ ᱯᱟᱣᱟᱨᱮᱢ ᱧᱟᱢ ᱠᱮᱜᱼᱟ? ᱚᱠᱟ ᱫᱤᱥ ᱦᱩᱫᱤᱥ ᱛᱮᱢ ᱵᱮᱱᱟᱣ ᱠᱮᱜᱼᱟ? ᱱᱚᱣᱟ ᱚᱠᱚᱭ ᱦᱚᱸ ᱱᱤᱛᱚᱜ ᱵᱷᱳᱨ ᱵᱟᱠᱚ ᱮᱢ ᱟᱠᱟᱫ᱾ ᱩᱱᱟᱹᱜ ᱢᱟᱨᱟᱝ ᱚᱯᱷᱤᱥ ᱢᱮᱱᱟᱜᱼᱟ, ᱚᱯᱷᱤᱥ ᱨᱮ ᱚᱠᱚᱭ ᱦᱚᱸ ᱢᱤᱫᱴᱟᱝ ᱜᱟᱱ ᱮᱞᱤᱜᱮᱥᱚᱱ ᱵᱟᱠᱚ ᱮᱢ ᱟᱠᱟᱫ᱾ ᱢᱮᱱᱠᱷᱟᱱ ᱟᱪᱪᱷᱟ, ᱚᱸᱰᱮᱱᱟᱜ ᱵᱨᱟᱧᱪ ᱚᱯᱷᱤᱥ ᱢᱟ ᱢᱮᱱᱟᱜᱼᱟ ᱯᱟᱞᱮ ᱞᱟᱹᱠᱷᱟᱹᱭᱰᱤ ᱨᱮ᱾ ᱞᱟᱹᱠᱷᱟᱹᱭᱰᱤ ᱨᱮᱠᱚ ᱮᱢ ᱠᱟᱜᱼᱟ ᱚᱵᱡᱮᱠᱥᱚᱱ ᱠᱤᱪᱷᱩ? ᱟᱹᱵᱤᱱ ᱠᱷᱚᱵᱚᱨ ᱵᱤᱱ ᱦᱟᱛᱟᱣ ᱠᱟᱜᱼᱟ? ᱧᱮᱞ ᱵᱤᱱ, ᱱᱤᱛᱚᱜ ᱵᱷᱳᱨ ᱚᱱᱟ ᱚᱠᱟ ᱵᱨᱟᱧᱪ ᱨᱮᱦᱚᱸ ᱵᱟᱭ ᱮᱢ ᱟᱠᱟᱱᱟ᱾ ᱟᱹᱞᱤᱧ ᱱᱚᱣᱟ ᱠᱚ ᱤᱫᱤ ᱠᱟᱛᱮ ᱞᱤᱧ ᱤᱱᱠᱩᱭᱟᱨᱤ ᱟᱠᱟᱜᱼᱟ᱾ ᱛᱮᱦᱮᱧ ᱱᱚᱰᱮᱱᱟᱜ ᱠᱟᱛᱷᱟ ᱡᱟᱦᱟᱸ ᱵᱤᱱ ᱢᱮᱱ ᱠᱮᱜᱼᱟ ᱡᱮ ᱞᱟᱹᱠᱷᱟᱹᱭᱰᱤ ᱵᱨᱟᱧᱪ ᱨᱮ ᱦᱩᱭᱩᱜ, ᱟᱨ ᱵᱟᱠᱷᱟᱱ ᱫᱚ ᱦᱮᱰ ᱚᱯᱷᱤᱥ ᱥᱩᱨ ᱜᱮᱭᱟ, ᱱᱚᱰᱮ ᱦᱚᱸ ᱦᱩᱭᱩᱜ, ᱱᱚᱰᱮ ᱦᱚᱸ ᱱᱩᱠᱩ ᱚᱠᱟ ᱦᱚᱸ ᱚᱱᱟ ᱨᱮᱭᱟᱜ ᱚᱵᱡᱮᱠᱥᱚᱱ ᱪᱮ ᱚᱱᱟ ᱨᱮᱭᱟᱜ ᱪᱮᱫ ᱦᱚᱸ ᱠᱟᱛᱷᱟ ᱵᱟᱠᱚ ᱤᱭᱟᱹ ᱠᱟᱜᱼᱟ᱾ ᱠᱤᱱᱛᱩ ᱱᱚᱝᱠᱟ ᱫᱚ ᱟᱵᱚ ᱡᱟᱦᱟᱸ ᱛᱤᱱᱟᱹᱜ ᱧᱟᱯᱟᱢ ᱨᱮ ᱪᱚᱨᱪᱟ ᱛᱮ ᱦᱮᱡ ᱟᱠᱟᱱ ᱜᱮᱭᱟ, ᱟᱨ ᱦᱮᱡ ᱟᱠᱟᱱ ᱨᱮᱦᱚᱸ ᱜᱮ ᱚᱱᱟ ᱨᱮᱭᱟᱜ ᱛᱚᱦᱚᱨ ᱡᱩᱫᱤ, ᱚᱱᱟ ᱨᱮᱭᱟᱜ ᱡᱩᱫᱤ ᱦᱚᱨᱟ ᱵᱟᱹᱵᱤᱱ ᱧᱟᱢᱟ, ᱚᱱᱟ ᱨᱮᱭᱟᱜ ᱜᱟᱞᱢᱟᱨᱟᱣ ᱨᱮᱭᱟᱜ ᱥᱟᱹᱜᱟᱹᱭ ᱵᱟᱹᱵᱤᱱ ᱧᱟᱢ ᱫᱟᱲᱮᱭᱟᱜᱼᱟ, ᱮᱱᱠᱷᱟᱱ ᱚᱱᱟ ᱵᱟᱹᱵᱤᱱ ᱢᱤᱢᱟᱝᱥᱟ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱱᱤᱞᱚᱢᱚᱬᱤ ᱜᱚᱢᱠᱮ᱾ ᱟᱨ ᱟᱵᱚ ᱦᱚᱸᱵᱚᱱ ᱟᱥᱚᱜᱼᱟ, ᱟᱫᱚ ᱢᱤᱫᱴᱟᱝ ᱡᱟᱦᱟᱸ ᱠᱷᱟᱹᱯᱟᱹᱨᱤᱭᱟᱹ ᱪᱟᱞᱟᱜ ᱠᱟᱱᱟ, ᱱᱚᱣᱟ ᱢᱤᱫᱴᱟᱝ ᱢᱮᱥᱟᱜ ᱢᱟᱠᱚ, ᱡᱮᱛᱮ ᱦᱚᱲ ᱠᱚ ᱢᱮᱥᱟᱜ ᱢᱟ ᱟᱨ ᱢᱤᱫ ᱠᱟᱛᱮ ᱜᱮ ᱛᱟᱦᱮᱸ ᱠᱟᱛᱮ ᱢᱟᱲᱟᱝ ᱥᱮᱫ ᱠᱚ ᱪᱟᱞᱟᱜ ᱢᱟ᱾ ᱱᱤᱛᱚᱝ ᱟᱵᱚᱨᱮᱱ ᱵᱟᱹᱭᱨᱤ ᱠᱚᱦᱚᱸ ᱵᱟᱹᱭ ᱵᱟᱹᱭ ᱛᱮᱠᱚ ᱰᱷᱮᱨ ᱤᱫᱤᱜ ᱠᱟᱱᱟ, ᱱᱚᱣᱟ ᱜᱮᱵᱚ ᱟᱥᱚᱜᱼᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱟᱨᱦᱚᱸ ᱠᱚ ᱵᱟᱲᱟᱭ ᱫᱟᱲᱮᱭᱟᱜᱼᱟ ᱥᱟᱹᱨᱤ ᱡᱤᱱᱤᱥᱴᱟ᱾ ᱟᱨ ᱪᱮᱱᱮᱞ ᱦᱚᱸᱵᱚ ᱥᱟᱵᱥᱠᱨᱟᱭᱤᱵ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾